ᱥᱩᱨ ᱠᱷᱚᱱ ᱥᱟᱺᱜᱤᱧ ᱛᱮᱧ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱭᱢᱟ ᱪᱮᱛᱟᱜ ᱫᱤᱱ ᱯᱟᱨᱚᱢᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚᱭ ᱛᱮᱧ ᱠᱟᱥᱛᱟᱜᱼᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱱᱤᱛ ᱫᱚᱧ ᱞᱟᱸᱜᱟ ᱪᱟᱵᱟᱣᱟᱠᱟᱱ, ᱱᱤᱛ ᱜᱮᱧ ᱨᱩᱣᱟᱹᱲᱟ᱾ ᱩᱱᱤ ᱫᱩᱞᱟᱹᱲ ᱨᱮᱧ ᱵᱤᱥᱣᱟᱥᱚᱜ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱫᱟᱲᱮ ᱟᱨ ᱟᱥ ᱟᱨᱚᱭ ᱛᱤᱧ ᱢᱮ᱾ ᱯᱨᱚᱵᱷᱩᱧ ᱨᱩᱣᱟᱹᱲ ᱠᱟᱱ, ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱟᱹᱨᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱯᱮ ᱥᱟᱱᱟᱢ ᱠᱚ ᱤᱧ ᱥᱮᱫ ᱠᱷᱚᱱ ᱢᱟᱱᱚᱛ ᱡᱚᱦᱟᱨ ᱤᱧ ᱮᱢᱟᱯᱮ ᱠᱟᱱᱟ᱾ ᱟᱨ ᱤᱥᱚᱨ ᱵᱟᱵᱟᱧ ᱥᱟᱨᱦᱟᱣ ᱫᱮ ᱠᱟᱱᱟ ᱛᱮᱦᱮᱧᱟᱜ ᱢᱚᱡᱽ ᱚᱠᱛᱮ ᱞᱟᱹᱜᱤᱫ ᱛᱮ᱾ ᱟᱨ ᱢᱤᱫᱴᱮᱱ ᱟᱹᱛ ᱵᱚᱱ ᱧᱟᱢ ᱠᱟᱫᱟ ᱡᱮ ᱛᱮᱦᱮᱧ ᱦᱚᱸ ᱤᱥᱚᱨ ᱵᱟᱵᱟᱣᱟᱜ ᱠᱟᱛᱷᱟ ᱠᱷᱚᱱ ᱟᱵᱚ ᱫᱚᱵᱚᱱ ᱜᱟᱞᱢᱟᱨᱟᱣ ᱫᱟᱲᱮᱭᱟᱜᱼᱟ᱾ ᱫᱮᱞᱟ ᱮᱸᱰᱮᱠᱷᱟᱱ ᱢᱚᱱᱮ ᱠᱚᱵᱚᱱ ᱥᱟᱯᱲᱟᱣ, ᱠᱚᱭ ᱡᱚᱝ ᱛᱮ ᱯᱨᱚᱵᱷᱩᱣᱟᱜ ᱛᱤ ᱨᱮᱵᱚᱱ ᱡᱤᱢᱟᱹᱜ ᱟᱨ ᱤᱱᱟᱹ ᱠᱟᱛᱮ ᱟᱵᱚ ᱫᱚ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣᱟ᱾ ᱫᱮᱞᱟ ᱵᱚᱱ ᱠᱚᱭᱟ᱾ ᱥᱮᱨᱢᱟ ᱨᱮᱱ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱚᱠᱛᱮ ᱞᱟᱹᱜᱤᱫ ᱛᱮ᱾ ᱠᱚᱭᱮᱫ ᱠᱟᱱᱟᱞᱮ ᱵᱟᱵᱟ, ᱛᱮᱦᱮᱧᱟᱜ ᱱᱚᱣᱟ ᱟᱢᱟᱜ ᱠᱟᱛᱷᱟ ᱠᱷᱚᱱ ᱜᱟᱱᱰᱚᱱ ᱨᱮᱭᱟᱜ ᱚᱠᱛᱮ ᱨᱮ ᱟᱞᱮ ᱡᱚᱛᱚ ᱠᱚ ᱵᱷᱚᱨ ᱞᱮᱢᱮ᱾ ᱟᱢᱨᱮᱱ ᱜᱩᱛᱤ ᱞᱟᱲ ᱪᱟᱲᱮ ᱢᱮ ᱟᱨ ᱟᱸᱡᱚᱢ ᱡᱚᱛᱚ ᱦᱚᱲ ᱠᱚ ᱵᱷᱚᱨ ᱠᱚᱢᱮ᱾ ᱥᱟᱱᱟᱢ ᱞᱮᱠᱟᱱ ᱟᱜ ᱠᱚᱴᱟᱜ ᱠᱚ, ᱛᱟᱹᱠᱤᱡᱟᱜ ᱠᱚ ᱟᱨ ᱵᱟᱝ ᱜᱟᱱᱚᱜᱼᱟᱜ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱟᱺᱜᱤᱧ ᱟᱠᱟᱭ ᱵᱟᱲᱮ ᱛᱟᱦᱮᱱ ᱢᱟ᱾ ᱯᱨᱚᱵᱷᱩ, ᱢᱤᱫᱴᱮᱱ ᱢᱚᱡᱽ ᱟᱹᱭᱩᱨ ᱮᱢᱟᱣ ᱞᱮᱢᱮ ᱟᱢᱨᱮᱱ ᱡᱤᱣ ᱦᱚᱛᱮᱛᱮ, ᱡᱮᱢᱚᱱ ᱴᱷᱤᱠ ᱞᱮᱠᱟᱛᱮ ᱟᱢᱟᱜ ᱠᱟᱛᱷᱟ ᱠᱚᱞᱮ ᱟᱸᱡᱚᱢ ᱫᱟᱲᱮᱭᱟᱜ᱾ ᱦᱮ ᱵᱟᱵᱟ, ᱡᱚᱛᱚ ᱟᱢᱟᱜ ᱛᱤ ᱨᱮᱜᱮ ᱞᱮ ᱡᱤᱢᱟᱹ ᱠᱮᱫᱟ, ᱟᱞᱮᱭᱟᱜ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱮᱦᱚᱨ ᱠᱚ ᱡᱚᱢ ᱵᱟᱵᱟᱧ ᱪᱮᱫ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ, ᱤᱥᱚᱨᱟᱜ ᱥᱟᱨᱦᱟᱣ ᱦᱩᱭ ᱠᱚᱜ ᱢᱟ ᱛᱮᱦᱮᱧᱟᱜ ᱢᱚᱡᱽ ᱫᱤᱱ ᱧᱩᱛᱩᱢ ᱛᱮ᱾ ᱛᱮᱦᱮᱧ ᱫᱚ ᱟᱹᱰᱤ ᱵᱤᱥᱮᱥ ᱢᱤᱫᱴᱮᱱ ᱠᱟᱛᱷᱟ ᱵᱚᱱ ᱜᱟᱞᱢᱟᱨᱟᱣᱟ ᱟᱨ ᱟᱹᱰᱤ ᱡᱟᱹᱨᱩᱲᱟᱜ ᱠᱟᱛᱷᱟ ᱵᱚᱱ ᱜᱟᱞᱢᱟᱨᱟᱣᱟ᱾ ᱟᱨ ᱚᱱᱟ ᱫᱚ ᱟᱵᱚ ᱫᱚᱵᱚᱱ ᱜᱟᱞᱢᱟᱨᱟᱣᱟ ᱛᱮᱦᱮᱧ ᱫᱚ ᱢᱟᱛᱷᱟᱭᱟᱜ ᱵᱷᱟᱜᱮ ᱥᱚᱢᱵᱟᱫ ᱟᱨ 5ᱭᱟ ᱦᱟᱹᱴᱤᱧ ᱟᱨ ᱚᱱᱟ ᱨᱮᱭᱟᱜ 6 ᱠᱟᱹᱞᱤ ᱠᱷᱚᱱ᱾ ᱚᱸᱰᱮ ᱫᱚ ᱱᱚᱝᱠᱟ ᱚᱞ ᱟᱠᱟᱱᱟ, ᱫᱷᱚᱨᱚᱢ ᱨᱮᱸᱜᱮᱡ ᱛᱮᱛᱟᱝᱚᱜ ᱠᱟᱱ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚᱠᱚ ᱛᱤᱨᱯᱤᱛᱚᱜᱼᱟ᱾ ᱛᱮᱦᱮᱧᱟᱜ ᱜᱟᱞᱢᱟᱨᱟᱣ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ᱾ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ, ᱫᱷᱟᱨᱢᱤᱠᱛᱟ ᱠᱤ ᱵᱷᱩᱠᱷᱮ ᱟᱨ ᱫᱷᱟᱨᱢᱤᱠᱛᱟ ᱠᱤ ᱵᱷᱩᱠᱷ ᱟᱨ ᱯᱭᱟᱥ᱾ ᱚᱱᱟ ᱵᱟᱵᱚᱛ ᱛᱮ ᱟᱵᱚ ᱫᱚᱵᱚᱱ ᱜᱟᱞᱢᱟᱨᱟᱣ ᱞᱟᱹᱜᱤᱫᱚᱜ ᱠᱟᱱᱟ᱾ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱡᱤᱣᱤ ᱥᱮᱫ ᱛᱮᱭᱟᱜ ᱡᱟᱜᱽᱣᱟᱨ ᱮ ᱥᱚᱫᱚᱨᱮᱫ ᱠᱟᱱᱟ, ᱥᱮᱠᱚ ᱢᱮᱱᱟ ᱟᱛᱢᱤᱠ ᱡᱟᱜᱽᱨᱤᱛᱤ ᱨᱮᱭᱟᱜ ᱱᱚᱣᱟ ᱫᱚ ᱪᱤᱱᱦᱟᱹ ᱠᱟᱱᱟ᱾ ᱡᱩᱫᱤ ᱟᱵᱚ ᱫᱚ ᱟᱵᱚᱣᱟᱜ ᱡᱤᱭᱚᱱ ᱨᱮ ᱥᱮ ᱢᱟᱱᱰᱤᱨ ᱠᱚᱨᱮ ᱟᱵᱚ ᱫᱚ ᱡᱤᱣᱤ ᱛᱮᱭᱟᱜ ᱡᱟᱜᱽᱣᱟᱨ ᱥᱮ ᱟᱛᱢᱤᱠ ᱡᱟᱜᱽᱨᱤᱛᱤ ᱟᱵᱚ ᱫᱚ ᱧᱮᱧᱮᱞ ᱥᱟᱱᱟ ᱢᱮᱱᱟᱜ ᱛᱟᱵᱚᱱ ᱠᱷᱟᱱ, ᱮᱸᱰᱮᱠᱷᱟᱱ ᱫᱷᱚᱨᱚᱢ ᱥᱮᱫ ᱞᱮᱠᱟᱛᱮ ᱨᱮᱸᱜᱮᱡ ᱟᱨ ᱛᱮᱛᱟᱝᱚᱜ ᱫᱚ ᱡᱟᱹᱨᱩᱲ ᱜᱮᱭᱟ᱾ ᱛᱮᱦᱮᱧ ᱫᱷᱟᱹᱨᱛᱤ ᱨᱮᱱ ᱦᱚᱲ ᱠᱚᱫᱚ ᱫᱷᱟᱹᱨᱛᱤ ᱨᱮᱭᱟᱜ ᱠᱩᱥᱤ ᱟᱨ ᱨᱟᱹᱥᱠᱟᱹ ᱨᱮᱭᱟᱜ ᱨᱮᱸᱜᱮᱡ ᱟᱨ ᱛᱮᱛᱟᱝ ᱢᱮᱱᱟᱜ ᱛᱟᱠᱚᱣᱟ, ᱢᱮᱱᱠᱷᱟᱱ ᱮᱱᱦᱚᱸ ᱵᱟᱠᱚ ᱛᱤᱨᱯᱤᱛᱚᱜ ᱠᱟᱱᱟ᱾ ᱡᱩᱫᱤ ᱡᱟᱦᱟᱸᱭ ᱦᱚᱲ ᱫᱷᱟᱹᱨᱛᱤ ᱨᱮᱭᱟᱜ ᱠᱩᱥᱤ ᱨᱟᱹᱥᱠᱟᱹᱭ ᱥᱮᱸᱫᱽᱨᱟᱭ, ᱮᱸᱰᱮᱠᱷᱟᱱ ᱩᱱᱤ ᱫᱚ ᱚᱱᱟ ᱵᱟᱭ ᱧᱟᱢᱟ᱾ ᱢᱮᱱᱠᱷᱟᱱ ᱡᱩᱫᱤ ᱩᱱᱤ ᱫᱚ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱞᱟᱹᱜᱤᱫ ᱮ ᱛᱮᱛᱟᱝ ᱞᱮᱱᱠᱷᱟᱱ, ᱛᱚᱵᱮ ᱠᱷᱟᱱ ᱩᱱᱤ ᱫᱚ ᱵᱟᱱᱟᱨᱮ ᱧᱟᱢᱟ᱾ ᱫᱷᱚᱨᱚᱢ ᱦᱚᱸᱭ ᱧᱟᱢᱟ ᱟᱨ ᱥᱩᱠ ᱦᱚᱸᱭ ᱧᱟᱢᱟ᱾ ᱵᱟᱱᱟᱨ ᱩᱱᱤᱭᱟᱜ ᱡᱤᱭᱚᱱ ᱨᱮᱫᱚ ᱦᱩᱭ ᱫᱟᱲᱮᱭᱟᱜᱼᱟ ᱟᱨ ᱩᱱᱤ ᱫᱚᱭ ᱛᱤᱨᱯᱤᱛᱚᱜᱼᱟ᱾ ᱮᱱᱛᱮᱫ ᱵᱟᱭᱵᱮᱞ ᱫᱚ ᱚᱱᱠᱟ ᱜᱮ ᱢᱮᱱᱮᱫ ᱠᱟᱱᱟ᱾ ᱡᱩᱫᱤ ᱟᱵᱚ ᱫᱚ ᱢᱟᱛᱷᱟᱭᱟᱜ ᱵᱷᱟᱹᱜᱤ ᱥᱚᱢᱵᱟᱫ ᱨᱮᱜᱮ 6 ᱦᱟᱹᱴᱤᱧ ᱟᱨ 33 ᱠᱟᱹᱞᱤ ᱨᱮᱵᱚᱱ ᱯᱟᱲᱦᱟᱣ ᱞᱮᱠᱷᱟᱱᱮ ᱢᱮᱱᱫᱟ, ᱢᱮᱱᱠᱷᱟᱱ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝᱟᱱ ᱯᱮ, ᱟᱫᱚ ᱱᱚᱣᱟ ᱠᱚ ᱥᱟᱱᱟᱢ ᱢᱮ ᱮᱢ ᱡᱩᱴᱤᱡ ᱟᱯᱮᱭᱟ᱾ ᱥᱚᱥᱛᱚᱨ ᱠᱟᱛᱷᱟ ᱨᱮ ᱵᱚᱱ ᱯᱟᱲᱦᱟᱣᱮᱫ ᱠᱟᱱᱟ, ᱡᱩᱫᱤ ᱤᱥᱥᱚᱨᱟᱜ ᱫᱷᱚᱨᱚᱢ ᱟᱨ ᱨᱟᱡᱽ ᱵᱚᱱ ᱧᱟᱢ ᱢᱟᱲᱟᱝᱟᱱ ᱠᱷᱟᱱ, ᱟᱵᱚᱣᱟᱜ ᱟᱨ ᱮᱴᱟᱜᱟᱜ ᱡᱟᱹᱨᱩᱲᱟᱜ ᱠᱚᱫᱚ ᱤᱥᱥᱚᱨ ᱵᱟᱵᱟᱭ ᱮᱢ ᱡᱩᱴᱤᱡ ᱟᱵᱚᱱᱟ᱾ ᱟᱫᱚ ᱛᱮᱦᱮᱧ ᱚᱠᱟ ᱵᱚᱱ ᱯᱟᱲᱦᱟᱣ ᱠᱮᱫ ᱢᱟᱛᱷᱟᱭᱟᱜ ᱵᱷᱟᱜᱮ ᱥᱚᱢᱵᱟᱫ 5ᱭᱟᱜ ᱦᱟᱹᱴᱤᱧ 6 ᱠᱟᱹᱞᱤ, ᱚᱠᱟᱴᱟᱜ ᱫᱚ ᱟᱵᱚᱣᱟᱜ ᱴᱮᱠᱥᱴ ᱠᱟᱱ ᱛᱟᱵᱚᱱ, ᱚᱸᱰᱮ ᱫᱚ ᱱᱚᱣᱟ ᱵᱚᱱ ᱯᱟᱲᱦᱟᱣ ᱠᱮᱫᱟ ᱡᱮ ᱫᱷᱚᱨᱚᱢ ᱨᱮᱸᱜᱮᱡ ᱛᱮᱛᱟᱝᱚᱜ ᱠᱟᱱ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚᱠᱚ ᱛᱤᱨᱯᱤᱛᱚᱜᱼᱟ᱾ ᱱᱚᱰᱮ ᱵᱚᱱ ᱧᱮᱞᱮᱫ ᱠᱟᱱᱟ ᱡᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱡᱟᱦᱟᱸᱭ ᱨᱮ ᱢᱮᱱᱟᱜ, ᱩᱱᱤ ᱫᱚᱭ ᱵᱷᱟᱹᱜᱟᱱ ᱦᱚᱲ ᱠᱟᱱᱟ᱾ ᱵᱷᱟᱹᱜᱟᱱ ᱨᱮᱭᱟᱜ ᱢᱟᱱᱮ ᱫᱚ ᱠᱟᱱᱟ ᱵᱷᱚᱨᱟᱱ, ᱤᱝᱞᱤᱥ ᱛᱮᱫᱚ ᱦᱮᱡ ᱠᱟᱱᱟ ᱵᱞᱮᱥᱮᱰ ᱥᱚᱵᱫ, ᱟᱨ ᱦᱤᱱᱫᱤ ᱨᱮᱫᱚ ᱵᱚᱱ ᱧᱮᱞ ᱯᱟᱲᱦᱟᱣ ᱞᱮᱠᱷᱟᱱ ᱚᱸᱰᱮ ᱫᱚ ᱦᱮᱡ ᱠᱟᱱᱟ ᱫᱷᱟᱱᱭᱚ᱾ ᱟᱫᱚ ᱵᱷᱚᱨᱟᱱ ᱫᱚ ᱚᱠᱚᱭᱮ ᱦᱩᱭ ᱫᱟᱲᱮᱭᱟᱜᱼᱟ? ᱩᱱᱤᱜᱮ ᱡᱟᱦᱟᱸᱭ ᱫᱚ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱱᱟᱜ ᱛᱟᱭ᱾ ᱛᱮᱦᱮᱧ ᱟᱵᱚ ᱚᱠᱟᱴᱟᱜ ᱫᱷᱚᱨᱚᱢ ᱵᱟᱵᱚᱫ ᱛᱮ ᱱᱚᱰᱮ ᱵᱚᱱ ᱥᱚᱵᱫᱚ ᱵᱚᱱ ᱞᱟᱲᱪᱟᱲᱮᱫ ᱠᱟᱱ, ᱱᱚᱣᱟ ᱫᱚ ᱫᱷᱟᱹᱨᱛᱤ ᱨᱮ ᱚᱠᱟᱴᱟᱜ ᱟᱭᱢᱟ ᱞᱮᱠᱟᱱ ᱫᱷᱚᱨᱚᱢ ᱢᱮᱱᱟᱜ ᱥᱮ ᱨᱤᱞᱤᱡᱚᱱ ᱢᱮᱱᱟᱜ, ᱚᱱᱟ ᱵᱟᱵᱚᱫ ᱛᱮᱫᱚ ᱵᱟᱵᱚᱱ ᱜᱟᱞᱢᱟᱨᱟᱜ ᱠᱟᱱᱟ᱾ ᱡᱮᱞᱮᱠᱟ ᱤᱥᱟᱹᱭ ᱫᱷᱚᱨᱚᱢ ᱥᱮ ᱦᱤᱱᱫᱩ ᱫᱷᱚᱨᱚᱢ ᱥᱮ ᱤᱥᱞᱟᱢ ᱫᱷᱚᱨᱚᱢ ᱥᱮ ᱡᱮᱱ ᱫᱷᱚᱨᱚᱢ ᱥᱮ ᱵᱳᱫᱷ ᱫᱷᱚᱨᱚᱢ, ᱱᱚᱣᱟ ᱠᱚ ᱵᱟᱵᱚᱫ ᱛᱮᱫᱚ ᱟᱵᱚ ᱫᱚ ᱵᱟᱵᱚᱱ ᱜᱟᱞᱢᱟᱨᱟᱜ ᱠᱟᱱᱟ᱾ ᱚᱠᱟᱴᱟᱜ ᱥᱚᱵᱫᱚ ᱫᱷᱚᱨᱚᱢ ᱠᱟᱱ, ᱚᱠᱟᱴᱟᱜ ᱥᱟᱱᱛᱟᱞᱤ ᱵᱟᱭᱵᱮᱞ ᱨᱮ, ᱚᱱᱟ ᱫᱚ ᱦᱤᱱᱫᱤ ᱵᱟᱭᱵᱮᱞ ᱨᱮᱫᱚ ᱫᱷᱟᱨᱢᱤᱠᱛᱟ ᱦᱚᱸᱵᱚᱱ ᱧᱮᱞ ᱫᱟᱲᱮᱭᱟᱜᱼᱟ᱾ ᱚᱱᱟ ᱨᱮᱭᱟᱜ ᱢᱟᱱᱮ ᱫᱚ ᱫᱷᱟᱨᱢᱤᱠᱛᱟ ᱠᱟᱱᱟ᱾ ᱤᱝᱞᱤᱥ ᱵᱟᱭᱵᱮᱞ ᱫᱚ ᱵᱤᱥᱮᱥ ᱠᱟᱭᱛᱮ ᱨᱟᱭᱪᱟᱥᱱᱮᱥ ᱦᱮᱡ ᱟᱠᱟᱱᱟ᱾ ᱟᱨ ᱚᱠᱟᱴᱟᱜ ᱯᱟᱹᱨᱥᱤ ᱛᱮ, ᱢᱩᱞ ᱯᱟᱹᱨᱥᱤ ᱚᱠᱟᱴᱟᱜ ᱛᱮ ᱱᱟᱣᱟ ᱱᱤᱭᱚᱢ ᱚᱞ ᱞᱮᱱ, ᱚᱱᱟᱨᱮ ᱱᱚᱣᱟ ᱫᱷᱚᱨᱚᱢ ᱨᱮᱭᱟᱜ ᱚᱠᱟᱴᱟᱜ ᱥᱚᱵᱫᱚ ᱠᱟᱱ, ᱚᱱᱟ ᱫᱚ ᱠᱟᱱᱟ ᱰᱤᱠᱟᱭᱳᱥᱩᱱᱮ᱾ ᱦᱮᱸ, ᱟᱨ ᱰᱤᱠᱟᱭᱳᱥᱩᱱᱮ ᱨᱮᱭᱟᱜ ᱢᱟᱱᱮ ᱫᱚ ᱠᱟᱱᱟ ᱤᱥᱚᱨ ᱛᱩᱞᱩᱡ ᱢᱚᱡᱽ ᱥᱚᱢᱵᱚᱱᱫᱷ᱾ ᱢᱮᱛᱟᱜ ᱢᱮ, ᱤᱥᱚᱨ ᱛᱩᱞᱩᱡ ᱡᱟᱦᱟᱸᱭᱟᱜ ᱥᱚᱢᱵᱚᱱᱫᱷ ᱢᱚᱡᱽ ᱜᱮᱛᱟᱭ, ᱩᱱᱤ ᱫᱚ ᱫᱷᱚᱨᱚᱢ ᱦᱚᱲ ᱢᱮᱱ ᱠᱟᱛᱮᱭ ᱵᱤᱠᱟᱹᱜᱼᱟ᱾ ᱟᱫᱚ ᱛᱮᱦᱮᱧ ᱫᱷᱟᱹᱨᱛᱤ ᱨᱮᱵᱚᱱ ᱧᱮᱞᱮᱫ ᱠᱚᱣᱟ, ᱦᱚᱲ ᱫᱚ ᱥᱩᱠ ᱨᱮᱭᱟᱜ, ᱥᱩᱞᱩᱠ ᱨᱮᱭᱟᱜ ᱨᱮᱸᱜᱮᱡ ᱛᱮᱛᱟᱝ ᱢᱮᱱᱟᱜ ᱛᱟᱠᱚᱣᱟ, ᱢᱮᱱᱠᱷᱟᱱ ᱮᱱᱦᱚᱸ ᱫᱩᱠ ᱨᱮᱜᱮ ᱠᱚ ᱛᱟᱦᱮᱱ ᱠᱟᱱᱟ᱾ ᱪᱮᱫᱟᱜ? ᱮᱱᱛᱮ ᱩᱱᱠᱩᱣᱟᱜ ᱤᱥᱚᱨ ᱛᱩᱞᱩᱡ ᱢᱚᱡᱽ ᱥᱚᱢᱵᱚᱱᱫᱷ ᱵᱟᱹᱱᱩᱜ ᱛᱟᱠᱚᱣᱟ᱾ ᱟᱨ ᱤᱥᱚᱨ ᱛᱩᱞᱩᱡ ᱥᱚᱢᱵᱚᱱᱫᱷ ᱢᱚᱡᱽ ᱵᱟᱹᱱᱩᱜ ᱛᱟᱠᱚ ᱤᱭᱟᱹᱛᱮ ᱚᱠᱟᱴᱟᱜ ᱥᱩᱠ ᱥᱩᱞᱩᱠ ᱠᱚ ᱧᱟᱢ ᱵᱟᱲᱟᱭᱮᱫ ᱠᱟᱱ, ᱚᱱᱟ ᱫᱚ ᱵᱟᱠᱚ ᱧᱟᱢᱮᱫ ᱠᱟᱱᱟ᱾ ᱤᱥᱚᱨ ᱛᱩᱞᱩᱡ ᱥᱚᱢᱵᱚᱱᱫᱷ ᱫᱚ ᱪᱮᱫᱟᱜ ᱵᱟᱹᱲᱤᱡ ᱜᱮᱭᱟ? ᱠᱟᱹᱭ ᱤᱭᱟᱹᱛᱮ ᱥᱚᱢᱵᱚᱱᱫᱷ ᱫᱚ ᱵᱟᱹᱲᱤᱡ ᱜᱮᱭᱟ᱾ ᱮᱱᱛᱮ ᱠᱟᱹᱭ ᱫᱚ ᱢᱟᱱᱣᱟ ᱠᱚᱣᱟᱜ ᱡᱤᱭᱚᱱ ᱨᱮ ᱵᱟᱹᱲᱤᱡᱟᱜ ᱟᱹᱜᱩ ᱠᱮᱫᱟ ᱟᱨ ᱤᱥᱚᱨ ᱛᱩᱞᱩᱡ ᱚᱠᱟᱴᱟᱜ ᱢᱚᱡᱽ ᱥᱚᱢᱵᱚᱱᱫᱷ ᱛᱟᱦᱮᱸ ᱠᱟᱱ, ᱚᱱᱟ ᱫᱚᱭ ᱨᱟᱹᱯᱩᱫ ᱠᱮᱫᱟ᱾ ᱡᱩᱫᱤ ᱡᱟᱦᱟᱸᱭ ᱦᱚᱲ ᱟᱭᱟᱜ ᱡᱤᱭᱚᱱ ᱨᱮ ᱫᱩᱠ ᱠᱷᱚᱱ ᱩᱱᱤ ᱫᱚ ᱥᱟᱹᱫᱷᱤᱱᱚᱜᱼᱟ ᱢᱮᱱᱮᱫ ᱠᱟᱱ ᱠᱷᱟᱱ, ᱛᱚᱵᱮ ᱠᱷᱟᱱ ᱚᱱᱟ ᱠᱷᱚᱱ ᱢᱟᱲᱟᱝ ᱨᱮ ᱫᱷᱟᱹᱨᱛᱤ ᱨᱮᱭᱟᱜ ᱫᱩᱠ ᱥᱮ ᱮᱢᱟᱱ ᱛᱮᱭᱟᱜ ᱠᱷᱚᱱ ᱥᱟᱹᱫᱷᱤᱱᱚᱜ ᱢᱟᱲᱟᱝ ᱨᱮ ᱩᱱᱤ ᱫᱚ ᱠᱟᱹᱭ ᱠᱷᱚᱱ ᱥᱟᱹᱫᱷᱤᱱᱚᱜ ᱡᱟᱹᱨᱩᱲ ᱜᱮᱛᱟᱭᱟ᱾ ᱢᱮᱛᱟᱜ ᱢᱮ, ᱫᱷᱚᱨᱚᱢ ᱦᱚᱲ ᱦᱩᱭᱩᱜ ᱡᱟᱹᱨᱩᱲ ᱜᱮᱛᱟᱭᱟ᱾ ᱚᱱᱟ ᱨᱮᱭᱟᱜ ᱢᱟᱱᱮ ᱫᱚ ᱠᱟᱱᱟ ᱡᱮ ᱩᱱᱤ ᱫᱚ ᱠᱟᱹᱭ ᱤᱠᱟᱹ ᱧᱟᱢ ᱡᱟᱹᱨᱩᱲ ᱜᱮᱛᱟᱭᱟ᱾ ᱢᱤᱫ ᱞᱟᱭᱤᱱ ᱨᱮᱵᱚᱱ ᱢᱮᱱ ᱞᱮᱠᱷᱟᱱ ᱟᱞᱜᱟᱛᱮ ᱵᱩᱡᱷᱟᱹᱣ ᱠᱟᱛᱷᱟ ᱡᱮ ᱩᱱᱤ ᱫᱚ ᱥᱟᱹᱨᱤ ᱞᱮᱠᱟᱛᱮ ᱵᱟᱧᱪᱟᱣ ᱧᱟᱢ ᱡᱟᱹᱨᱩᱲ ᱜᱮᱛᱟᱭᱟ ᱟᱨ ᱥᱚᱱᱚᱛ ᱡᱤᱵᱚᱱ ᱠᱷᱮᱢᱟᱣ ᱡᱟᱹᱨᱩᱲ ᱜᱮᱛᱟᱭᱟ᱾ ᱤᱥᱥᱚᱨ ᱛᱩᱞᱩᱡ ᱥᱚᱢᱵᱚᱱᱫᱷ ᱴᱷᱤᱠ ᱞᱟᱹᱜᱤᱫ ᱫᱚ ᱱᱚᱣᱟ ᱟᱹᱰᱤ ᱡᱟᱹᱨᱩᱲᱟᱜ ᱜᱮᱭᱟ ᱡᱮ ᱢᱤᱫᱴᱮᱱ ᱦᱚᱲ ᱩᱱᱤ ᱫᱚ ᱠᱟᱹᱭ ᱤᱠᱟᱹᱜ ᱛᱟᱭ ᱟᱨ ᱩᱱᱤ ᱫᱚ ᱯᱩᱨᱟᱹᱯᱩᱨᱤ ᱵᱟᱧᱪᱟᱣᱮ ᱧᱟᱢ᱾ ᱥᱮᱨᱮᱧ ᱠᱚᱣᱟᱜ ᱯᱩᱛᱷᱤ ᱟᱨ ᱚᱱᱟ ᱨᱮᱭᱟᱜ 32 ᱦᱟᱹᱴᱤᱧ ᱨᱮᱭᱟᱜ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱵᱷᱟᱹᱜᱟᱱ ᱜᱮᱭᱟᱭ ᱩᱱᱤ ᱦᱚᱲ ᱚᱱᱮ ᱚᱠᱚᱭᱟᱜ ᱜᱷᱟᱹᱴ ᱠᱚ ᱤᱠᱟᱹᱜ ᱟᱠᱟᱱ ᱛᱟᱭ ᱟᱨ ᱚᱠᱚᱭᱟᱜ ᱠᱟᱹᱭ ᱠᱚ ᱫᱟᱯᱟᱞ ᱟᱠᱟᱱ ᱛᱟᱭ᱾ ᱵᱷᱟᱹᱜᱟᱱ ᱜᱮᱭᱟᱭ ᱩᱱᱤ ᱦᱚᱲ ᱚᱱᱮ ᱚᱠᱚᱭᱟᱜ ᱫᱳᱥ ᱠᱚ ᱯᱨᱚᱵᱷᱩ ᱤᱥᱥᱚᱨ ᱫᱚᱭ ᱤᱠᱟᱹ ᱟᱠᱟᱫ ᱛᱟᱭ ᱟᱨ ᱚᱱᱛᱚᱨ ᱨᱮ ᱡᱟᱦᱟᱱ ᱮᱲᱮᱭᱟᱜ ᱵᱟᱹᱱᱩᱜ ᱛᱟᱭ᱾ ᱚᱸᱰᱮ ᱦᱚᱸ ᱱᱚᱣᱟ ᱜᱮ ᱠᱟᱛᱷᱟ ᱵᱚᱱ ᱧᱮᱞ ᱠᱮᱫᱟ ᱡᱮ ᱡᱟᱦᱟᱸᱭᱟᱜ ᱠᱟᱹᱭ ᱠᱚ ᱤᱠᱟᱹᱣ ᱟᱠᱟᱱ ᱛᱟᱭ, ᱩᱱᱤ ᱦᱚᱲ ᱫᱚᱭ ᱵᱷᱟᱹᱜᱟᱱ ᱜᱮᱭᱟ᱾ ᱢᱮᱛᱟᱜ ᱢᱮ, ᱵᱷᱚᱨᱟᱱ ᱦᱩᱭᱩᱜ ᱞᱟᱹᱜᱤᱫ, ᱵᱷᱟᱹᱜᱟᱱ ᱦᱩᱭᱩᱜ ᱞᱟᱹᱜᱤᱫ ᱢᱤᱫᱴᱮᱱ ᱦᱚᱲᱟᱜ ᱠᱟᱹᱭ ᱤᱠᱟᱹᱜ ᱫᱚ ᱡᱟᱹᱨᱩᱲ ᱜᱮᱭᱟ᱾ ᱛᱚᱵᱮ ᱟᱹᱱᱤᱡ ᱜᱮ ᱩᱱᱤ ᱫᱚ ᱤᱥᱥᱚᱨ ᱛᱩᱞᱩᱡ ᱩᱱᱤᱭᱟᱜ ᱥᱚᱢᱵᱚᱱᱫᱷ ᱫᱚ ᱡᱩᱛᱩᱜ ᱛᱟᱭᱟ᱾ ᱥᱟᱹᱨᱤ ᱨᱟᱹᱥᱠᱟᱹ, ᱱᱚᱣᱟ ᱫᱷᱟᱹᱨᱛᱤ ᱨᱮᱵᱚᱱ ᱢᱮᱱ ᱞᱮᱠᱷᱟᱱ, ᱥᱟᱹᱨᱤ ᱨᱟᱹᱥᱠᱟᱹ ᱫᱚ ᱠᱟᱹᱭ ᱤᱠᱟᱹ ᱧᱟᱢ ᱞᱮ ᱟᱹᱱᱤᱡ ᱜᱮ ᱧᱟᱢᱚᱜᱼᱟ᱾ ᱟᱨ ᱛᱤᱱᱨᱮ ᱢᱤᱫᱴᱮᱱ ᱦᱚᱲ ᱠᱟᱹᱭ ᱤᱠᱟᱹᱜ ᱛᱟᱭᱟ, ᱛᱚᱵᱮ ᱠᱷᱟᱱ ᱩᱱᱤ ᱫᱚ ᱢᱤᱫᱴᱮᱱ ᱚᱱᱛᱚᱨ ᱨᱮ ᱥᱟᱹᱨᱤ ᱨᱟᱹᱥᱠᱟᱹᱭ ᱧᱟᱢ ᱫᱟᱲᱮᱭᱟᱜᱼᱟ᱾ ᱟᱨ ᱱᱚᱣᱟ ᱠᱟᱹᱭ ᱤᱠᱟᱹ ᱫᱚ ᱢᱚᱱ ᱟᱹᱪᱩᱨ ᱞᱮ ᱟᱹᱱᱤᱡ ᱜᱮ ᱧᱟᱢᱚᱜᱼᱟ᱾ ᱛᱤᱱ ᱦᱟᱹᱵᱤᱡ ᱢᱤᱫᱴᱮᱱ ᱦᱚᱲ ᱠᱟᱹᱭ ᱠᱷᱚᱱ ᱢᱚᱱ ᱵᱟᱭ ᱟᱹᱪᱩᱨᱟ, ᱩᱱ ᱦᱟᱹᱵᱤᱡ ᱩᱱᱤ ᱫᱚ ᱠᱟᱹᱭ ᱨᱮᱭᱟᱜ ᱤᱠᱟᱹ ᱚᱦᱚᱭ ᱧᱟᱢ ᱫᱟᱲᱮ ᱠᱮᱭᱟ᱾ ᱚᱱᱟ ᱛᱮᱜᱮ ᱛᱮᱦᱮᱧ ᱦᱚᱸ ᱯᱨᱚᱵᱷᱩ ᱡᱤᱥᱩ ᱢᱟᱹᱥᱤ ᱫᱚ ᱫᱷᱟᱹᱨᱛᱤ ᱨᱮᱱ ᱦᱚᱲ ᱠᱚ ᱥᱮ ᱢᱟᱱᱣᱟ ᱠᱚᱭ ᱢᱮᱛᱟ ᱠᱚ ᱠᱟᱱᱟ, "ᱫᱮᱞᱟ ᱤᱧ ᱴᱷᱮᱱ ᱦᱤᱡᱩᱜ ᱯᱮ, ᱟᱯᱮ ᱡᱚᱛᱚ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱤᱧ ᱜᱤᱧ ᱡᱤᱨᱟᱹᱣ ᱚᱪᱚ ᱯᱮᱭᱟ᱾" ᱢᱟᱛᱟᱭᱟᱜ ᱵᱟᱜᱮ ᱥᱚᱢᱵᱟᱫ 11 ᱦᱟᱹᱴᱤᱧ 28 ᱠᱟᱹᱞᱤ ᱨᱮ ᱟᱵᱚ ᱫᱚ ᱱᱚᱣᱟ ᱠᱟᱛᱷᱟ ᱵᱚᱱ ᱯᱟᱲᱦᱟᱣᱮᱫ ᱠᱟᱱᱟ᱾ ᱡᱤᱥᱩ ᱢᱟᱹᱥᱤ ᱥᱚᱸᱜᱮ ᱛᱮ ᱟᱨᱦᱚᱸ ᱱᱚᱣᱟ ᱦᱚᱸᱭ ᱢᱮᱱᱮᱫ ᱠᱟᱱᱟ, ᱡᱩᱫᱤ ᱢᱟᱛᱟᱭᱟᱜ ᱵᱟᱜᱮ ᱥᱚᱢᱵᱟᱫ 5 ᱦᱟᱹᱴᱤᱧ 20 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, "ᱤᱧᱤᱧ ᱢᱮᱛᱟ ᱯᱮ ᱠᱟᱱᱟ, ᱟᱯᱮᱭᱟᱜ ᱫᱷᱚᱨᱚᱢ ᱫᱚ ᱯᱷᱟᱹᱨᱤᱥᱤ ᱠᱚᱣᱟᱜ ᱥᱚᱥᱛᱚᱨ ᱵᱟᱰᱟᱭ ᱠᱚ ᱠᱷᱚᱱ ᱵᱟᱝ ᱥᱚᱨᱚᱥ ᱞᱮᱱ ᱛᱟᱯᱮ ᱠᱷᱟᱱ, ᱟᱯᱮ ᱫᱚ ᱥᱮᱨᱢᱟ ᱨᱟᱡᱽ ᱨᱮ ᱚᱦᱚ ᱯᱮ ᱵᱚᱞᱚ ᱫᱟᱲᱮ ᱞᱮᱱᱟ᱾ ᱢᱮᱛᱟᱜ ᱢᱮ, ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱡᱟᱹᱨᱩᱲ ᱜᱮᱭᱟ᱾ ᱟᱨ ᱢᱤᱫᱴᱮᱱ ᱫᱷᱚᱨᱚᱢ ᱦᱚᱲ ᱫᱚ ᱤᱥᱥᱚᱨ ᱛᱩᱞᱩᱡ ᱢᱚᱡᱽ ᱥᱚᱢᱵᱚᱱᱫᱷ ᱦᱩᱭᱩᱜ ᱡᱟᱹᱨᱩᱲ, ᱢᱚᱡᱽ ᱥᱚᱢᱵᱚᱱᱫᱷ ᱥᱚᱫᱚᱨᱮᱫ ᱠᱟᱱ ᱛᱟᱭᱟ᱾ ᱢᱮᱱᱠᱷᱟᱱ ᱥᱚᱸᱜᱮᱛᱮ ᱯᱨᱚᱵᱷᱩ ᱫᱚ ᱟᱡᱨᱮᱱ ᱪᱮᱞᱟ ᱠᱚᱭ ᱢᱮᱛᱟ ᱠᱚ ᱠᱟᱱᱟ, ᱟᱯᱮᱭᱟᱜ ᱫᱷᱚᱨᱚᱢ ᱫᱚ ᱥᱚᱥᱛᱚᱨ ᱵᱟᱰᱟᱭ ᱠᱚ ᱠᱷᱚᱱ ᱵᱟᱝ ᱥᱚᱨᱚᱥ ᱞᱮᱱᱠᱷᱟᱱ, ᱯᱷᱟᱹᱨᱤᱥᱤ ᱠᱚ ᱠᱷᱚᱱ ᱵᱟᱝ ᱥᱚᱨᱚᱥ ᱞᱮᱱᱠᱷᱟᱱ, ᱥᱮᱨᱢᱟ ᱨᱟᱡᱽ ᱵᱟᱯᱮ ᱵᱚᱞᱚ ᱫᱟᱲᱮᱭᱟᱜᱼᱟ᱾ ᱱᱚᱣᱟ ᱫᱷᱟᱹᱨᱛᱤ ᱨᱮ ᱛᱮᱦᱮᱧ ᱢᱟᱱᱣᱟ ᱠᱚᱫᱚ ᱵᱩᱜᱤ ᱛᱮᱠᱚ ᱫᱷᱚᱨᱚᱢᱮᱫ ᱠᱟᱱᱟ ᱟᱨ ᱠᱷᱩᱵ ᱠᱚ ᱠᱩᱨᱩᱢᱩᱴᱩᱭᱮᱫ ᱠᱟᱱᱟ, ᱡᱚᱛᱚ ᱮᱴᱟᱜ ᱫᱷᱚᱨᱚᱢ ᱨᱮᱱ ᱵᱚᱱ ᱧᱮᱞ ᱞᱮᱠᱚ ᱠᱷᱟᱱ᱾ ᱟᱫᱚ ᱚᱱᱟ ᱛᱮᱜᱮ ᱯᱨᱚᱵᱷᱩ ᱨᱮᱱ ᱦᱚᱲ ᱠᱚᱫᱚ ᱠᱚ ᱢᱮᱱ ᱦᱚᱪᱚᱜ ᱠᱟᱱᱟ, ᱩᱱᱠᱩ ᱠᱷᱚᱱ ᱡᱩᱫᱤ ᱟᱯᱮᱭᱟᱜ ᱫᱷᱚᱨᱚᱢ ᱠᱚ ᱵᱟᱝ ᱥᱚᱨᱚᱥ ᱞᱮᱱ ᱛᱟᱯᱮ ᱠᱷᱟᱱ, ᱟᱯᱮ ᱫᱚ ᱥᱮᱨᱢᱟ ᱨᱟᱡᱽ ᱛᱮ ᱵᱟᱯᱮ ᱵᱚᱞᱚ ᱧᱟᱢ ᱫᱟᱲᱮᱭᱟᱜᱼᱟ᱾ ᱟᱫᱚ ᱢᱤᱫᱴᱮᱱ ᱫᱷᱟᱹᱨᱛᱤ ᱨᱮᱭᱟᱜ ᱮᱴᱟᱜ ᱫᱷᱚᱨᱚᱢ ᱠᱷᱚᱱ ᱥᱚᱨᱚᱥ ᱫᱷᱚᱨᱚᱢ ᱟᱵᱚᱣᱟᱜ ᱦᱩᱭᱩᱜ ᱞᱟᱹᱜᱤᱫ ᱫᱚ, ᱚᱱᱟ ᱞᱟᱹᱜᱤᱫ ᱨᱮᱸᱜᱮᱡᱚᱜ ᱟᱨ ᱛᱮᱛᱟᱝᱚᱜ ᱫᱚ ᱡᱟᱹᱨᱩᱲ ᱜᱮᱭᱟ᱾ ᱫᱮᱞᱟ, ᱟᱹᱰᱤ ᱩᱥᱟᱹᱨᱟ ᱛᱮ ᱢᱤᱫ ᱵᱟᱨ ᱠᱟᱛᱷᱟ ᱵᱚᱱ ᱧᱮᱞᱟ᱾ ᱛᱤᱨᱮ ᱟᱵᱚ ᱫᱚᱵᱚᱱ ᱢᱮᱱᱮᱫ ᱠᱟᱱᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ, ᱥᱮ ᱱᱚᱣᱟ ᱵᱟᱵᱚᱛ ᱵᱚᱱ ᱜᱟᱞᱢᱟᱨᱟᱜ ᱠᱟᱱᱟ, ᱛᱚ ᱯᱟᱹᱦᱤᱞ ᱠᱟᱛᱷᱟ ᱱᱚᱣᱟ ᱵᱚᱱ ᱧᱮᱞ ᱨᱮᱭᱟᱜ ᱵᱚᱱ ᱠᱩᱨᱩᱢᱩᱴᱩᱭᱟ, ᱱᱚᱣᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱪᱮᱫ ᱮ ᱥᱚᱫᱚᱨᱮᱫ ᱠᱟᱱᱟ ᱥᱮ ᱪᱮᱫ ᱮ ᱢᱮᱛᱟᱵᱚᱱ ᱠᱟᱱᱟ᱾ ᱯᱟᱹᱦᱤᱞ ᱠᱟᱛᱷᱟ, ᱱᱚᱣᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱱᱚᱣᱟᱭ ᱥᱚᱫᱚᱨᱮᱫ ᱠᱟᱱᱟ ᱡᱮ ᱟᱵᱚ ᱫᱚ ᱡᱟᱹᱨᱩᱲᱟᱜ ᱨᱮ ᱢᱮᱱᱟᱜ ᱵᱚᱱᱟ᱾ ᱟᱵᱚ ᱫᱚ ᱡᱟᱹᱨᱩᱲᱟᱜ ᱨᱮ ᱢᱮᱱᱟᱜ ᱵᱚᱱᱟ, ᱦᱟᱢ ᱡᱟᱹᱨᱩᱨᱟᱛ ᱢᱮ ᱦᱮᱸ᱾ ᱦᱮᱸ, ᱢᱤᱫᱴᱮᱱ ᱡᱟᱹᱨᱩᱲ ᱨᱮ ᱢᱮᱱᱟᱭ ᱦᱚᱲ ᱜᱮ ᱩᱱᱤ ᱫᱚ ᱱᱚᱣᱟᱭ ᱥᱮᱸᱫᱽᱨᱟᱭᱟ, ᱚᱱᱟᱭ ᱛᱮᱛᱟᱝᱚᱜᱼᱟ᱾ ᱦᱮᱸ, ᱟᱫᱚ ᱡᱮᱞᱮᱠᱟ ᱦᱚᱲᱢᱚ ᱥᱮᱭᱟᱜ ᱨᱮᱸᱜᱮᱡ ᱟᱨ ᱛᱮᱛᱟᱝ ᱞᱟᱹᱜᱤᱫ ᱛᱮ ᱟᱵᱚ ᱫᱚ ᱡᱚᱢᱟᱜ ᱟᱨ ᱧᱩᱭᱟᱜ ᱡᱟᱹᱨᱩᱲ ᱵᱚᱱᱟ᱾ ᱛᱤᱨᱮ ᱟᱵᱚ ᱫᱚ ᱟᱹᱰᱤ ᱰᱷᱮᱨ ᱜᱷᱟᱹᱲᱤᱡ ᱵᱟᱵᱚᱱ ᱡᱚᱢ ᱞᱮᱠᱷᱟᱱ ᱟᱫᱚ ᱨᱮᱸᱜᱮᱡ ᱵᱚᱱᱟ᱾ ᱚᱱᱠᱟ ᱞᱮᱠᱟᱜᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱴᱟᱣ ᱞᱟᱹᱜᱤᱫ ᱥᱮ ᱛᱤᱨᱯᱤᱛ ᱞᱟᱹᱜᱤᱫ ᱫᱚ ᱤᱥᱥᱚᱨᱟᱜ ᱨᱮᱭᱟᱜ ᱡᱟᱹᱨᱩᱲ ᱢᱮᱱᱟᱜᱼᱟ᱾ ᱦᱚᱲᱢᱚ ᱥᱮᱫ ᱛᱮᱭᱟᱜ ᱨᱮᱸᱜᱮᱡ ᱛᱮᱛᱟᱝ ᱞᱟᱹᱜᱤᱫ ᱫᱚ ᱫᱷᱟᱹᱨᱛᱤ ᱨᱮᱭᱟᱜ ᱡᱚᱢᱟᱜ ᱟᱨ ᱧᱩᱭᱟᱜ ᱨᱮᱭᱟᱜ ᱡᱟᱹᱨᱩᱲ ᱢᱮᱱᱟᱜᱼᱟ᱾ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱞᱟᱹᱜᱤᱫ ᱫᱚ ᱤᱥᱥᱚᱨ ᱨᱮᱭᱟᱜ ᱡᱟᱹᱨᱩᱲ ᱢᱮᱱᱟᱜᱼᱟ᱾ ᱤᱥᱥᱚᱨ ᱵᱮᱜᱚᱨ ᱛᱮ ᱟᱵᱚ ᱫᱚ ᱮᱥᱠᱟᱨ ᱱᱚᱣᱟ ᱡᱤᱵᱚᱱ ᱵᱟᱵᱚᱱ ᱠᱷᱮᱢᱟᱣ ᱫᱟᱲᱮᱭᱟᱜᱼᱟ᱾ ᱦᱮᱸ, ᱡᱟᱦᱟᱸᱭ ᱦᱚᱲ ᱟᱠᱚ ᱫᱚ ᱫᱷᱚᱨᱚᱢ ᱜᱮᱠᱚ ᱵᱩᱡᱷᱟᱹᱣᱟ, ᱩᱱᱠᱩ ᱨᱮ ᱤᱥᱥᱚᱨ ᱞᱟᱹᱜᱤᱫ ᱡᱟᱹᱨᱩᱲᱟᱜ ᱵᱟᱠᱚ ᱵᱩᱡᱷᱟᱹᱣᱟ, ᱱᱚᱣᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱵᱟᱠᱚ ᱟᱹᱭᱠᱟᱹᱣᱟ᱾ ᱟᱫᱚ ᱚᱱᱟᱛᱮ ᱩᱱᱠᱩ ᱫᱚ ᱵᱷᱟᱹᱜᱟᱱ ᱦᱚᱲ ᱵᱟᱠᱚ ᱦᱩᱭ ᱫᱟᱲᱮᱭᱟᱜᱼᱟ ᱟᱨ ᱵᱟᱠᱚ ᱛᱤᱨᱯᱤᱛ ᱫᱟᱲᱮᱭᱟᱜᱼᱟ᱾ ᱢᱮᱱᱠᱷᱟᱱ ᱡᱟᱦᱟᱸᱭ ᱱᱚᱣᱟᱭ ᱵᱩᱡᱷᱟᱹᱣ ᱫᱟ ᱡᱮ ᱤᱧ ᱫᱚ ᱤᱥᱥᱚᱨ ᱨᱮᱭᱟᱜ ᱡᱟᱹᱨᱩᱲ ᱢᱮᱱᱟᱜ ᱛᱤᱧᱟᱹ, ᱩᱱᱤ ᱨᱮᱫᱚ ᱱᱚᱣᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱱᱟᱜᱼᱟ᱾ ᱟᱫᱚ ᱯᱟᱹᱦᱤᱞ ᱠᱟᱛᱷᱟ ᱫᱚ ᱱᱚᱣᱟ ᱜᱮ ᱡᱮ ᱛᱤᱨᱮ ᱟᱵᱚ ᱫᱚᱵᱚᱱ ᱢᱮᱱᱮᱫ ᱠᱟᱱᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ, ᱚᱱᱟ ᱫᱚ ᱱᱚᱣᱟᱭ ᱥᱚᱫᱚᱨᱮᱫ ᱠᱟᱱᱟ ᱡᱮ ᱟᱵᱚ ᱫᱚ ᱡᱟᱹᱨᱩᱲᱟᱜ ᱨᱮ ᱢᱮᱱᱟᱜ ᱵᱚᱱᱟ᱾ ᱫᱚᱥᱟᱨᱟᱜ, ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱪᱮᱫ ᱮ ᱥᱚᱫᱚᱨᱮᱫ ᱠᱟᱱᱟ? ᱱᱚᱣᱟ ᱫᱚ ᱱᱚᱣᱟᱭ ᱥᱚᱫᱚᱨᱮᱫ ᱠᱟᱱᱟ ᱡᱮ ᱟᱵᱚ ᱫᱚᱵᱚᱱ ᱡᱤᱣᱮᱫ ᱜᱮᱭᱟ᱾ ᱡᱟᱦᱟᱸᱭ ᱦᱚᱲ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱱᱟᱜ ᱛᱟᱭ, ᱚᱱᱟ ᱨᱮᱭᱟᱜ ᱢᱚᱛᱞᱚᱵ ᱫᱚ ᱩᱱᱤ ᱫᱚ ᱡᱤᱣ ᱥᱮᱫ ᱛᱮᱭ ᱡᱤᱣᱮᱫ ᱜᱮᱭᱟ᱾ ᱢᱤᱫᱴᱮᱱ ᱱᱟᱣᱟ ᱡᱟᱱᱟᱢ ᱜᱤᱫᱽᱨᱟᱹ ᱫᱚ ᱚᱠᱚᱭ ᱦᱚᱸ ᱵᱟᱠᱚ ᱪᱮᱫ ᱟᱭᱟ ᱨᱮᱸᱜᱮᱡ ᱵᱟᱵᱚᱫ ᱛᱮ᱾ ᱢᱮᱱᱠᱷᱟᱱ ᱛᱤᱨᱮ ᱩᱱᱤ ᱫᱚᱭ ᱨᱮᱸᱜᱮᱡᱮᱭᱟ, ᱟᱫᱚᱭ ᱨᱟᱜᱟ, ᱪᱮᱫᱟᱜ ᱡᱮ ᱩᱱᱤ ᱫᱚᱭ ᱡᱤᱣᱮᱫ ᱜᱮᱭᱟ᱾ ᱟᱵᱚᱨᱮ ᱡᱩᱫᱤ ᱱᱚᱣᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱱᱟᱜ ᱠᱷᱟᱱ, ᱟᱨ ᱨᱮᱸᱜᱮᱡ ᱟᱨ ᱛᱮᱛᱟᱝ ᱵᱚᱱ ᱟᱹᱭᱠᱟᱹᱣᱮᱫ ᱠᱷᱟᱱ, ᱚᱱᱟ ᱨᱮᱭᱟᱜ ᱢᱚᱛᱞᱚᱵ ᱫᱚ ᱡᱤᱣᱤ ᱥᱮᱫ ᱛᱮ ᱟᱵᱚ ᱫᱚᱵᱚᱱ ᱡᱤᱣᱮᱫ ᱜᱮᱭᱟ᱾ ᱮᱱᱛᱮᱫ ᱜᱚᱡ ᱦᱚᱲ ᱫᱚ ᱵᱟᱝ ᱨᱮᱸᱜᱮᱡ ᱠᱚᱣᱟ᱾ ᱢᱤᱫ ᱚᱠᱛᱮ ᱛᱟᱦᱮᱸ ᱠᱟᱱᱟ, ᱛᱤᱨᱮ ᱟᱵᱚ ᱫᱚ ᱠᱟᱹᱭ ᱨᱮ ᱜᱚᱡ ᱜᱮᱵᱚᱱ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣᱮᱱ ᱤᱭᱟᱹᱛᱮ ᱚᱱᱟ ᱜᱚᱡ ᱫᱚᱥᱟ ᱠᱷᱚᱱ, ᱠᱟᱹᱭ ᱨᱮ ᱜᱚᱡ ᱫᱚᱥᱟ ᱠᱷᱚᱱ ᱟᱵᱚ ᱫᱚᱵᱚᱱ ᱡᱤᱣᱮᱫ ᱚᱪᱚᱭᱮᱱᱟ᱾ ᱮᱯᱷᱮᱥᱤ ᱠᱚᱣᱟᱜ ᱪᱤᱴᱷᱤ ᱫᱚᱥᱟᱨ ᱦᱟᱹᱴᱤᱧ ᱯᱟᱹᱦᱤᱞ ᱠᱟᱹᱞᱤ ᱫᱚᱭ ᱢᱮᱱᱮᱫ ᱠᱟᱱᱟ, "ᱟᱨ ᱟᱯᱮ ᱦᱚᱸᱭ ᱡᱤᱣᱮᱫ ᱚᱪᱚ ᱠᱮᱫ ᱯᱮᱭᱟ, ᱜᱚᱡ ᱯᱮ ᱛᱟᱦᱮᱸ ᱠᱟᱱ ᱨᱮ ᱟᱯᱮᱭᱟᱜ ᱜᱷᱟᱹᱴ ᱟᱨ ᱠᱟᱹᱭ ᱠᱚᱛᱮ᱾" ᱟᱵᱚᱨᱮᱱ ᱯᱨᱚᱵᱷᱩ ᱡᱤᱥᱩ ᱢᱟᱹᱥᱤ ᱟᱵᱚ ᱫᱚᱭ ᱡᱤᱣᱮᱫ ᱠᱮᱫ ᱵᱚᱱᱟ᱾ ᱱᱚᱣᱟ ᱫᱚ ᱮᱯᱷᱮᱥᱤ ᱠᱚᱣᱟᱜ ᱪᱤᱴᱷᱤ ᱫᱚᱥᱟᱨ ᱦᱟᱹᱴᱤᱧ ᱯᱟᱹᱦᱤᱞ ᱠᱟᱹᱞᱤ ᱨᱮᱵᱚᱱ ᱯᱟᱲᱦᱟᱣ ᱠᱮᱫᱟ ᱡᱮ ᱟᱵᱚ ᱫᱚ ᱟᱵᱚᱣᱟᱜ ᱠᱟᱹᱭ ᱠᱚᱨᱮ ᱟᱨ ᱜᱷᱟᱹᱴ ᱠᱚᱛᱮ ᱟᱵᱚ ᱫᱚ ᱜᱚᱡ ᱜᱮᱵᱚᱱ ᱛᱟᱦᱮᱸ ᱠᱟᱱᱟ᱾ ᱚᱱᱟ ᱮᱯᱷᱮᱥᱤ ᱠᱚᱣᱟᱜ ᱫᱚᱥᱟᱨ ᱦᱟᱹᱴᱤᱧ ᱨᱮᱭᱟᱜ ᱢᱚᱬᱮᱭᱟᱜ ᱠᱟᱹᱞᱤ ᱦᱚᱸᱭ ᱢᱮᱱᱮᱫ ᱠᱟᱱᱟ, ᱠᱟᱹᱭ ᱜᱷᱟᱹᱴᱤ ᱛᱮ ᱜᱚᱡ ᱜᱮᱵᱚᱱ ᱛᱟᱦᱮᱸ ᱠᱟᱱ ᱨᱮ ᱢᱟᱹᱥᱤ ᱥᱟᱶᱛᱮᱭᱮ ᱡᱤᱣᱮᱫ ᱠᱮᱫ ᱵᱚᱱᱟ, ᱫᱟᱭᱟ ᱛᱮᱜᱮ ᱯᱮ ᱵᱟᱧᱪᱟᱣ ᱟᱠᱟᱱᱟ᱾ ᱛᱤᱱᱨᱮ ᱟᱵᱚ ᱫᱚ ᱠᱟᱹᱭ ᱜᱷᱟᱹᱴᱤ ᱨᱮ ᱜᱚᱡ ᱜᱮᱵᱚᱱ ᱛᱟᱦᱮᱸ ᱠᱟᱱᱟ? ᱯᱨᱚᱵᱷᱩ ᱡᱤᱥᱩ ᱢᱟᱹᱥᱤ ᱟᱡ ᱮ ᱜᱚᱡ ᱮᱱᱛᱮ ᱟᱨ ᱛᱚᱯᱟ ᱦᱚᱪᱚᱭᱮᱱᱛᱮ, ᱜᱚᱡ ᱠᱚ ᱠᱷᱚᱱᱮ ᱡᱤᱣᱮᱫ ᱵᱮᱨᱮᱫ ᱮᱱᱛᱮ, ᱟᱨ ᱟᱵᱚ ᱩᱱᱤ ᱨᱮᱵᱚᱱ ᱯᱟᱹᱛᱭᱟᱹᱣ ᱮᱱᱛᱮ, ᱤᱥᱚᱨᱟᱜ ᱫᱟᱭᱟᱛᱮ ᱟᱵᱚ ᱫᱚ ᱚᱱᱟ ᱜᱚᱡ ᱫᱚᱥᱟ ᱠᱷᱚᱱ ᱟᱵᱚ ᱫᱚᱵᱚᱱ ᱡᱤᱣᱮᱫ ᱵᱮᱨᱮᱫ ᱮᱱᱟ᱾ ᱟᱫᱚ ᱚᱱᱟ ᱛᱮᱜᱮ ᱠᱚᱞᱚᱥᱤ ᱠᱚᱣᱟᱜ ᱪᱤᱴᱷᱤ ᱫᱚᱭ ᱢᱮᱱᱫᱟ, ᱡᱩᱫᱤ ᱵᱚᱱ ᱡᱤᱣᱮᱫ ᱮᱱᱠᱷᱟᱱ ᱪᱮᱫ ᱪᱤᱠᱟᱭ ᱡᱟᱹᱨᱩᱲ ᱠᱟᱱᱟ ᱢᱮᱱᱛᱮ? ᱚᱸᱰᱮ ᱫᱚ ᱢᱮᱱᱫᱟ, ᱠᱚᱞᱚᱥᱤ ᱠᱚᱣᱟᱜ ᱪᱤᱴᱷᱤ, ᱛᱮᱥᱟᱨᱟᱜ ᱦᱟᱹᱴᱤᱧ, ᱯᱟᱹᱦᱤᱞ ᱠᱟᱹᱞᱤ ᱟᱨ ᱫᱚᱥᱟᱨ ᱠᱟᱹᱞᱤ᱾ ᱢᱟᱹᱥᱤ ᱛᱩᱞᱩᱡ ᱜᱚᱡ ᱠᱚ ᱠᱷᱚᱱ ᱯᱮ ᱡᱤᱣᱮᱫ ᱵᱮᱨᱮᱫ ᱚᱪᱚᱭᱮᱱ ᱠᱷᱟᱱ, ᱮᱸᱰᱮᱠᱷᱟᱱ ᱢᱟᱹᱥᱤ ᱚᱱᱮ ᱥᱮᱨᱢᱟ ᱨᱮ ᱤᱥᱚᱨᱟᱜ ᱡᱚᱡᱚᱢ ᱥᱟ ᱟᱲᱮ ᱨᱮᱭᱮ ᱫᱩᱲᱩᱵ ᱟᱠᱟᱱ, ᱚᱱᱟ ᱪᱚᱴ ᱨᱮᱭᱟᱜ ᱟᱜ ᱠᱚ ᱵᱟᱲᱮ ᱧᱟᱢ ᱵᱟᱲᱟᱭ ᱯᱮ᱾ ᱚᱛ ᱨᱮᱭᱟᱜ ᱟᱜ ᱠᱚᱫᱚ ᱵᱟᱝ, ᱵᱤᱪᱠᱚᱢ ᱪᱚᱴ ᱨᱮᱭᱟᱜ ᱟᱜ ᱠᱚᱜᱮ ᱢᱚᱱᱮᱭᱟᱜ ᱯᱮ᱾ ᱟᱵᱚ ᱫᱚ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱱᱟᱜ ᱛᱟᱵᱚᱱ ᱠᱷᱟᱱ ᱵᱚᱱ ᱡᱤᱣᱮᱫ ᱜᱮᱭᱟ᱾ ᱟᱨ ᱵᱚᱱ ᱡᱤᱣᱮᱫ ᱜᱮ ᱠᱷᱟᱱ ᱡᱤᱣᱤ ᱥᱮᱫ ᱞᱮᱠᱟᱛᱮ, ᱮᱸᱰᱮᱠᱷᱟᱱ ᱟᱵᱚ ᱫᱚ ᱪᱚᱴ ᱨᱮᱭᱟᱜ ᱟᱜ ᱠᱚ, ᱥᱮᱨᱢᱟ ᱨᱮᱭᱟᱜ ᱟᱜ ᱠᱚ, ᱤᱥᱚᱨᱟᱜ ᱡᱤᱱᱤᱥ ᱠᱚ ᱧᱟᱢ ᱵᱟᱲᱟᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱪᱚᱴ ᱨᱮᱭᱟᱜ ᱠᱚ ᱧᱟᱢ ᱵᱟᱲᱟᱭ ᱟᱜ ᱡᱤᱭᱚᱱ ᱫᱚ ᱨᱮ ᱱᱚᱣᱟᱭ ᱥᱚᱫᱚᱨᱮᱫ ᱠᱟᱱᱟ ᱡᱮ ᱩᱱᱤ ᱫᱚ ᱫᱷᱚᱨᱚᱢ ᱞᱟᱹᱜᱤᱫ ᱨᱮᱸᱜᱮᱡ ᱟᱨ ᱛᱮᱛᱟᱝ ᱢᱮᱱᱟᱜ ᱛᱟᱭᱟ᱾ ᱛᱮᱥᱟᱨᱟᱜ, ᱛᱤᱨᱮᱵᱚᱱ ᱢᱮᱱᱮᱫ ᱠᱟᱱᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ, ᱚᱱᱟ ᱨᱮ ᱫᱚ ᱪᱮᱫ ᱮ ᱥᱚᱫᱚᱨᱮᱫ ᱠᱟᱱᱟ? ᱛᱮᱥᱟᱨᱟᱜ ᱫᱚᱵᱚᱱ ᱢᱮᱱᱮᱫ ᱠᱟᱱᱟ ᱡᱮ ᱱᱚᱣᱟ ᱫᱚ ᱱᱚᱣᱟᱭ ᱥᱚᱫᱚᱨ ᱫᱟ ᱡᱮ ᱟᱵᱚ ᱫᱚ ᱵᱩᱜᱤ ᱡᱤᱣᱤ ᱦᱚᱲᱢᱚ ᱨᱮ ᱢᱮᱱᱟᱜ ᱵᱚᱱᱟ, ᱥᱮ ᱵᱚᱱ ᱢᱮᱱ ᱠᱮᱭᱟ ᱟᱵᱚ ᱫᱚ ᱥᱣᱟᱥᱛᱷ ᱜᱮ ᱢᱮᱱᱟᱜ ᱵᱚᱱᱟ, ᱢᱤᱫᱴᱮᱱ ᱢᱚᱡᱽ ᱥᱣᱟᱥᱛᱷ ᱮ ᱥᱚᱫᱚᱨᱮᱫ ᱠᱟᱱᱟ᱾ ᱨᱮᱸᱜᱮᱡ ᱦᱚᱲ ᱫᱚ, ᱥᱚᱨᱤ, ᱨᱩᱣᱟᱹᱜ ᱦᱚᱲ ᱫᱚ, ᱠᱟᱨᱚᱱ ᱦᱚᱲ ᱫᱚ ᱵᱟᱝ ᱨᱮᱸᱜᱮᱡ ᱠᱚᱣᱟ, ᱡᱚᱡᱚᱢ ᱵᱟᱝ ᱥᱟᱱᱟ ᱠᱚᱣᱟ᱾ ᱢᱮᱱᱠᱷᱟᱱ ᱢᱤᱫᱴᱮᱱ ᱢᱚᱡᱽ ᱵᱩᱜᱤ ᱡᱤᱣᱤ ᱦᱚᱲᱢᱚ ᱨᱮ ᱢᱮᱱᱟᱭ, ᱢᱤᱫᱴᱮᱱ ᱥᱣᱟᱥᱛᱷ ᱨᱮ ᱢᱮᱱᱟᱭ, ᱥᱣᱟᱥᱛᱷ ᱦᱚᱲ ᱫᱚ ᱨᱮᱸᱜᱮᱡᱮᱭᱟ, ᱩᱱᱤ ᱫᱚ ᱡᱚᱢᱟᱜ ᱮ ᱠᱷᱚᱡᱟ, ᱠᱚᱢ ᱥᱮ ᱠᱚᱢ ᱫᱤᱱ ᱨᱮ ᱯᱮ ᱫᱚᱢ ᱜᱟᱱ ᱫᱚ ᱡᱟᱹᱨᱩᱲᱮ ᱡᱚᱢ ᱜᱮᱭᱟ᱾ ᱡᱩᱫᱤ ᱡᱤᱣᱤ ᱥᱮᱫ ᱞᱮᱠᱟᱛᱮ ᱟᱵᱚ ᱵᱚᱱ ᱥᱣᱟᱥᱛᱷ ᱜᱮ ᱠᱷᱟᱱ, ᱵᱩᱜᱤ ᱡᱤᱣᱤ ᱦᱚᱲᱢᱚ ᱨᱮ ᱢᱮᱱᱟᱜ ᱵᱚᱱ ᱠᱷᱟᱱ, ᱟᱵᱚ ᱫᱚ ᱱᱚᱣᱟ ᱨᱮᱸᱜᱮᱡ ᱛᱟᱦᱮᱱ ᱛᱟᱵᱚᱱᱟ, ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱛᱟᱦᱮᱱ ᱛᱟᱵᱚᱱᱟ᱾ ᱟᱵᱚ ᱫᱚ ᱵᱮᱜᱚᱨ ᱜᱤᱨᱡᱟᱹ ᱪᱟᱞᱟᱣ ᱛᱮ ᱵᱟᱵᱚᱱ ᱛᱟᱦᱮᱸ ᱫᱟᱲᱮᱭᱟᱜᱼᱟ, ᱵᱮᱜᱚᱨ ᱵᱟᱭᱵᱮᱞ ᱯᱟᱲᱦᱟᱣ ᱛᱮ ᱵᱟᱵᱚᱱ ᱛᱟᱦᱮᱸ ᱫᱟᱲᱮᱭᱟᱜᱼᱟ, ᱵᱮᱜᱚᱨ ᱠᱷᱚᱡᱽ ᱡᱚᱝ ᱛᱮ ᱵᱟᱵᱚᱱ ᱛᱟᱦᱮᱸ ᱫᱟᱲᱮᱭᱟᱜᱼᱟ᱾ ᱟᱭᱢᱟ ᱦᱚᱲ ᱡᱟᱦᱟᱸ ᱛᱤᱥ ᱠᱚᱨᱮ ᱜᱤᱨᱡᱟᱹ ᱠᱚ ᱪᱟᱞᱟᱜᱼᱟ, ᱡᱟᱦᱟᱸ ᱛᱤᱥ ᱠᱚᱨᱮ ᱵᱟᱭᱵᱮᱞ ᱠᱚ ᱯᱟᱲᱦᱟᱜ ᱢᱟ, ᱡᱟᱦᱟᱸ ᱛᱤᱥ ᱠᱚᱨᱮ ᱠᱚ ᱡᱚᱝ ᱥᱚᱵᱷᱟ ᱨᱮᱠᱚ ᱛᱟᱦᱮᱱᱟ, ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱩᱱᱤ ᱫᱚ ᱩᱱᱤᱭᱟᱜ ᱡᱤᱣᱤ ᱛᱮᱭᱟᱜ ᱚᱠᱟᱴᱟᱜ ᱥᱣᱟᱥᱛᱷ ᱠᱟᱱ, ᱚᱱᱟ ᱫᱚ ᱵᱟᱝ ᱢᱚᱡᱽ ᱛᱟᱭᱟ ᱟᱹᱰᱤ ᱫᱚ᱾ ᱮᱱᱛᱮ ᱠᱟᱨᱚᱱ ᱦᱚᱲ ᱜᱮ ᱡᱟᱦᱟᱸ ᱛᱤᱥ ᱠᱚᱨᱮ ᱠᱚ ᱡᱚᱢᱟ, ᱟᱠᱚᱣᱟᱜ ᱱᱚᱨᱢᱟᱞ ᱚᱠᱟᱴᱟᱜ ᱪᱮᱫ ᱞᱮᱠᱟ ᱡᱚᱢ ᱡᱟᱹᱨᱩᱲ ᱠᱟᱱᱟ, ᱚᱱᱠᱟ ᱫᱚ ᱵᱟᱠᱚ ᱡᱚᱢᱟ᱾ ᱡᱩᱫᱤ ᱟᱵᱚ ᱡᱟᱦᱟᱸ ᱛᱤᱥ ᱨᱮ ᱜᱤᱨᱡᱟᱹ ᱪᱟᱞᱟᱜ ᱢᱚᱱᱮᱭᱮᱵᱚᱱ ᱠᱟᱱ ᱠᱷᱟᱱ, ᱡᱟᱦᱟᱸ ᱛᱤᱥ ᱨᱮ ᱵᱟᱭᱵᱮᱞ ᱯᱟᱲᱦᱟᱜ ᱥᱟᱱᱟᱭᱮᱫ ᱵᱚᱱ ᱠᱟᱱ ᱠᱷᱟᱱ, ᱡᱟᱦᱟᱸ ᱛᱤᱥ ᱨᱮ ᱠᱚᱭ ᱡᱚᱝ ᱥᱟᱱᱟᱭᱮᱫ ᱵᱚᱱ ᱠᱷᱟᱱ, ᱚᱱᱟ ᱨᱮᱭᱟᱜ ᱢᱚᱛᱞᱚᱵ ᱟᱛᱢᱤᱠ ᱥᱣᱟᱥᱛᱷ ᱫᱚ ᱟᱹᱰᱤ ᱫᱚ ᱵᱟᱝ ᱴᱷᱤᱠᱟ ᱟᱨ ᱴᱷᱤᱠ ᱚᱪᱚᱭ ᱡᱟᱹᱨᱩᱲ ᱠᱟᱱ ᱛᱟᱵᱚᱱᱟ᱾ ᱴᱷᱤᱠ ᱜᱮᱭᱟ, ᱛᱚ ᱯᱟᱹᱦᱤᱞᱟ ᱵᱚᱱ ᱧᱮᱞ ᱠᱮᱫᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱪᱮᱫ ᱮ ᱥᱚᱫᱚᱨ ᱫᱟ, ᱯᱮᱭᱟ ᱜᱟᱱ ᱠᱟᱛᱷᱟ ᱵᱚᱱ ᱧᱮᱞ ᱠᱮᱫᱟ᱾ ᱱᱤᱛᱚᱜ ᱫᱚᱥᱟᱨᱟᱜ ᱫᱚ ᱱᱚᱣᱟ ᱵᱚᱱ ᱧᱮᱞᱟ ᱡᱮ ᱟᱵᱚᱣᱟᱜ ᱡᱤᱭᱚᱱ ᱨᱮ ᱱᱚᱣᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱪᱮᱫ ᱮ ᱱᱚᱥᱴᱚ ᱫᱟᱲᱮᱭᱟᱜᱼᱟ᱾ ᱦᱮᱸ, ᱪᱮᱫ ᱛᱮ ᱱᱚᱥᱴᱚ ᱫᱟᱲᱮᱭᱟᱜᱼᱟ ᱥᱮ ᱪᱟᱵᱟ ᱫᱟᱲᱮᱭᱟᱜᱼᱟ, ᱚᱱᱟ ᱵᱟᱵᱚᱛ ᱵᱚᱱ ᱧᱮᱞᱟ᱾ ᱟᱫᱚ ᱟᱵᱚᱣᱟᱜ ᱡᱤᱭᱚᱱ ᱨᱮ ᱟᱭᱢᱟ ᱩᱛᱟᱹᱨ ᱚᱱᱠᱟᱱ ᱠᱟᱛᱷᱟ ᱦᱩᱭ ᱫᱟᱲᱮᱭᱟᱜᱼᱟ, ᱚᱱᱮ ᱚᱠᱟᱴᱟᱜ ᱛᱮ ᱟᱵᱚ ᱨᱮ ᱚᱠᱟᱴᱟᱜ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱦᱩᱭᱩᱜ ᱡᱟᱹᱨᱩᱲ ᱠᱟᱱ, ᱚᱱᱟ ᱫᱚ ᱱᱚᱥᱴᱚᱜᱼᱟ, ᱚᱱᱟ ᱫᱚ ᱪᱟᱵᱟᱜᱼᱟ, ᱥᱮ ᱚᱱᱟ ᱫᱚ ᱢᱟᱨᱟᱜᱼᱟ᱾ ᱟᱫᱚ ᱯᱟᱹᱦᱤᱞᱟᱜ ᱫᱚᱵᱚᱱ ᱧᱮᱞ ᱞᱮᱠᱷᱟᱱ, ᱚᱱᱟ ᱫᱚ ᱱᱚᱣᱟ ᱪᱮᱫ ᱠᱟᱱᱟ? ᱚᱱᱟ ᱠᱚᱫᱚ, ᱚᱱᱟ ᱠᱚ ᱢᱩᱫᱽᱨᱮ ᱯᱟᱹᱦᱤᱞᱟᱜ ᱫᱚ ᱱᱚᱣᱟ ᱠᱟᱱᱟ, ᱫᱷᱟᱹᱨᱛᱤ ᱨᱮᱭᱟᱜ ᱫᱟᱹᱱᱫᱤ᱾ ᱢᱮᱛᱟᱜ ᱢᱮ, ᱱᱚᱣᱟ ᱯᱩᱨᱤ ᱨᱮᱭᱟᱜ ᱫᱟᱹᱱᱫᱤ ᱫᱚ ᱟᱵᱚᱣᱟᱜ ᱡᱤᱭᱚᱱ ᱨᱮ ᱤᱥᱚᱨ ᱞᱟᱹᱜᱤᱫ ᱫᱷᱚᱨᱚᱢ ᱟᱨ ᱨᱮᱸᱜᱮᱡ ᱚᱠᱟᱴᱟᱜ ᱦᱩᱭᱩᱜ ᱡᱟᱹᱨᱩᱲ ᱛᱟᱦᱮᱸ ᱠᱟᱱ, ᱥᱮ ᱵᱚᱱ ᱢᱮᱱᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱚᱠᱟᱴᱟᱜ ᱦᱩᱭᱩᱜ ᱡᱟᱹᱨᱩᱲ ᱠᱟᱱ, ᱚᱱᱟ ᱫᱚᱭ ᱱᱚᱥᱴᱚᱭ ᱛᱟᱵᱚᱱᱟ, ᱚᱱᱟ ᱫᱚᱭ ᱪᱟᱵᱟᱭ ᱛᱟᱵᱚᱱᱟ᱾ ᱢᱟᱨᱠᱟᱜ ᱵᱷᱟᱜᱮ ᱥᱚᱢᱵᱟᱫ 4ᱟᱜ ᱦᱟᱹᱴᱤᱧ ᱨᱮ ᱯᱨᱚᱵᱷᱩ ᱡᱤᱥᱩ ᱢᱟᱹᱥᱤ ᱤᱛᱟᱹ ᱮᱨᱚᱜ ᱯᱷᱮᱱ ᱨᱮᱭᱟᱜ ᱜᱟᱞᱢᱟᱨᱟᱣ ᱚᱠᱛᱮ ᱨᱮ ᱚᱸᱰᱮ ᱱᱚᱣᱟ ᱠᱟᱛᱷᱟ ᱢᱤᱫᱴᱮᱱ ᱮ ᱢᱮᱱᱮᱫ ᱠᱟᱱᱟ᱾ ᱡᱩᱫᱤ ᱢᱟᱨᱠ ᱮ ᱚᱞ ᱠᱟᱜ ᱵᱷᱟᱜᱮ ᱥᱚᱢᱵᱟᱫ 4ᱟᱜ ᱦᱟᱹᱴᱤᱧ ᱟᱨ 19 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱢᱮᱱᱠᱷᱟᱱ ᱱᱚᱣᱟ ᱯᱩᱨᱤ ᱨᱮᱭᱟᱜ ᱫᱟᱹᱱᱫᱤ ᱠᱚ ᱟᱨ ᱫᱷᱚᱱ ᱨᱮᱭᱟᱜ ᱞᱤᱠᱟᱹᱨ ᱟᱨ ᱮᱴᱟᱜ ᱟᱜ ᱨᱮᱭᱟᱜ ᱞᱟᱞᱚᱪ ᱠᱚ ᱵᱚᱞᱚ ᱟᱠᱚᱛᱮ ᱠᱟᱛᱷᱟᱭ ᱡᱷᱩᱲᱟ, ᱟᱨ ᱚᱱᱟ ᱫᱚ ᱵᱤᱱ ᱡᱚ ᱟᱱᱟᱜ ᱜᱮ ᱦᱩᱭᱩᱜᱼᱟ᱾ ᱫᱩᱲᱤ ᱠᱚ, ᱫᱷᱟᱹᱨᱛᱤ ᱨᱮᱭᱟᱜ ᱫᱟᱹᱱᱫᱤ ᱛᱟᱦᱮᱱ ᱛᱟᱵᱚᱱ ᱠᱷᱟᱱ, ᱛᱚᱵᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱪᱟᱵᱟᱜᱼᱟ᱾ ᱜᱤᱨᱡᱟᱹ ᱪᱟᱞᱟᱜ ᱵᱟᱝ ᱢᱚᱱᱮᱭᱮᱵᱚᱱᱟ, ᱵᱚᱱ ᱦᱩᱫᱤᱥᱟ ᱟᱭᱢᱟ ᱩᱛᱟᱹᱨ ᱠᱟᱹᱢᱤ ᱢᱮᱱᱟᱜᱼᱟ, ᱱᱚᱣᱟ ᱚᱠᱚᱭ ᱠᱟᱹᱢᱤᱭᱟ? ᱵᱟᱭᱵᱮᱞ ᱯᱟᱲᱦᱟᱜ ᱵᱟᱝ ᱥᱟᱱᱟ ᱵᱚᱱᱟ, ᱵᱚᱱ ᱢᱮᱱᱟ, ᱟᱭᱢᱟ ᱩᱛᱟᱹᱨ ᱠᱟᱹᱢᱤ ᱢᱮᱱᱟᱜᱼᱟ, ᱛᱤᱨᱤᱧ ᱯᱟᱲᱦᱟᱜᱼᱟ? ᱠᱚᱭ ᱡᱚᱝ ᱨᱮᱭᱟᱜ ᱚᱠᱛᱮ ᱵᱟᱝ ᱛᱟᱦᱮᱱ ᱛᱟᱵᱚᱱᱟ᱾ ᱵᱚᱱ ᱢᱮᱱᱟ, ᱥᱚᱢᱚᱭ ᱱᱚᱥᱴᱚᱜᱼᱟ᱾ ᱟᱫᱚ ᱱᱚᱣᱟ ᱫᱚ ᱱᱚᱝᱠᱟ ᱞᱮᱠᱟᱛᱮ ᱟᱵᱚᱣᱟᱜ ᱡᱤᱭᱚᱱ ᱨᱮ ᱚᱠᱟᱴᱟᱜ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ, ᱚᱱᱟ ᱫᱚ ᱢᱤᱫ ᱫᱤᱱ ᱪᱟᱵᱟ ᱦᱚᱸ ᱪᱟᱵᱟ ᱩᱛᱟᱹᱨᱟ᱾ ᱚᱱᱟ ᱛᱮᱜᱮ ᱵᱟᱭᱵᱮᱞ ᱮ ᱢᱮᱱᱮᱫ ᱠᱟᱱᱟ, ᱡᱩᱫᱤ ᱯᱟᱹᱦᱤᱞ ᱡᱚᱦᱚᱱᱟᱜ ᱪᱤᱴᱷᱤ ᱟᱨ ᱚᱱᱟ ᱨᱮ ᱫᱚᱥᱟᱨ ᱦᱟᱹᱴᱤᱧ ᱨᱮᱭᱟᱜ 15 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, "ᱟᱯᱮ ᱫᱚ ᱫᱷᱟᱹᱨᱛᱤ ᱟᱨ ᱫᱷᱟᱹᱨᱛᱤ ᱨᱮᱭᱟᱜ ᱡᱟᱦᱟᱱᱟᱜ ᱜᱮ ᱟᱞᱚᱯᱮ ᱫᱩᱞᱟᱹᱲᱟ, ᱟᱨ ᱡᱟᱦᱟᱸᱭ ᱫᱷᱟᱹᱨᱛᱤᱭᱮ ᱫᱩᱞᱟᱹᱲ ᱠᱷᱟᱱ, ᱮᱸᱰᱮᱠᱷᱟᱱ ᱩᱱᱤ ᱫᱚ ᱵᱟᱵᱟ ᱵᱟᱭ ᱫᱩᱞᱟᱹᱲ ᱤᱫᱤ ᱠᱟᱱᱟ᱾" ᱫᱩᱞᱟᱹᱲᱤ ᱠᱚ, ᱟᱵᱚ ᱫᱚ ᱫᱷᱟᱹᱨᱛᱤ ᱨᱮᱵᱚᱱ ᱛᱟᱦᱮᱱ ᱠᱟᱱᱟ, ᱫᱷᱟᱹᱨᱛᱤ ᱨᱮᱭᱟᱜ ᱡᱤᱱᱤᱥ ᱨᱮᱭᱟᱜ ᱡᱟᱹᱨᱩᱲ ᱫᱚ ᱢᱮᱱᱟᱜ ᱛᱟᱵᱚᱱ ᱜᱮᱭᱟ, ᱢᱮᱱᱠᱷᱟᱱ ᱵᱟᱭᱵᱮᱞ ᱫᱚ ᱱᱚᱣᱟ ᱢᱮᱱᱮᱫ ᱠᱟᱱᱟ, ᱟᱞᱚᱯᱮ ᱫᱩᱞᱟᱹᱲᱟ᱾ ᱢᱮᱛᱟᱜ ᱢᱮ, ᱚᱱᱟ ᱜᱮ ᱫᱚ ᱤᱥᱚᱨ ᱠᱷᱚᱱ ᱵᱟᱹᱲᱛᱤ ᱢᱚᱦᱚᱛᱛᱚ ᱟᱞᱚᱵᱚᱱ ᱮᱢᱟᱜ ᱢᱟ, ᱟᱞᱚ ᱚᱱᱟ ᱫᱚ ᱴᱷᱟᱹᱭ ᱵᱚᱱ ᱮᱢᱟᱣᱟᱜ ᱢᱟ᱾ ᱱᱚᱣᱟ ᱠᱚᱫᱚ ᱤᱥᱚᱨ ᱵᱟᱵᱟ ᱟᱡ ᱮ ᱮᱢᱟᱵᱚᱱᱟ ᱟᱨ ᱟᱵᱚᱣᱟᱜ ᱡᱟᱹᱨᱩᱲᱟᱜ ᱚᱠᱛᱮ ᱡᱚᱛᱚᱭ ᱯᱩᱨᱟᱹᱣ ᱛᱟᱵᱚᱱᱟ᱾ ᱢᱮᱱᱠᱷᱟᱱ ᱟᱵᱚ ᱫᱚ ᱚᱱᱟ ᱠᱚ ᱫᱩᱞᱟᱹᱲ ᱦᱚᱲ ᱫᱚ ᱵᱟᱝ ᱦᱩᱭᱩᱜ ᱡᱟᱹᱨᱩᱲ ᱠᱟᱱᱟ᱾ ᱡᱟᱦᱟᱸᱭ ᱜᱮ ᱫᱷᱟᱹᱨᱛᱤ ᱨᱮᱭᱟᱜ ᱱᱚᱣᱟ ᱫᱟᱹᱱᱫᱤ ᱨᱮᱭ ᱛᱟᱦᱮᱱᱟ, ᱫᱷᱟᱹᱨᱛᱤ ᱨᱮᱭᱟᱜ ᱡᱤᱱᱤᱥ ᱨᱮ ᱩᱱᱤ ᱥᱚᱢᱚᱭᱮ ᱠᱷᱮᱢᱟᱣᱟ, ᱛᱚᱵᱮ ᱠᱷᱟᱱ ᱩᱱᱤ ᱨᱮ ᱱᱚᱣᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱢᱟᱨᱟᱜᱼᱟ᱾ ᱫᱚᱥᱟᱨᱟᱜ ᱪᱮᱫ ᱤᱭᱟᱹᱛᱮ ᱟᱵᱚᱣᱟᱜ ᱡᱤᱭᱚᱱ ᱨᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱪᱟᱵᱟᱜ ᱠᱟᱱᱟ, ᱱᱚᱥᱴᱚᱜ ᱠᱟᱱᱟ? ᱚᱱᱟ ᱫᱚ ᱦᱩᱭ ᱫᱟᱲᱮᱭᱟᱜᱼᱟ ᱫᱷᱚᱢᱚᱠ ᱛᱮ, ᱥᱮᱵᱚᱱ ᱢᱮᱱᱟ ᱚᱵᱷᱤᱢᱟᱱ ᱛᱮ᱾ ᱟᱫᱚᱢ ᱦᱚᱲ ᱫᱚᱠᱚ ᱢᱮᱱᱟ, "ᱤᱧ ᱫᱚᱧ ᱴᱷᱤᱠ ᱴᱷᱟᱠ ᱜᱮᱭᱟ, ᱦᱮᱸ, ᱟᱢ ᱵᱟᱰᱟᱭ ᱡᱚᱝ ᱢᱮ, ᱦᱮᱸ, ᱤᱧ ᱫᱚ ᱱᱚᱣᱟ ᱨᱮᱭᱟᱜ ᱡᱟᱹᱨᱩᱲ ᱫᱚ ᱵᱟᱹᱱᱩᱜ ᱛᱤᱧᱟᱹ, ᱤᱧ ᱫᱚ ᱜᱤᱨᱡᱟᱹ ᱵᱟᱹᱧ ᱪᱟᱞᱟᱜ ᱨᱮᱦᱚᱸ ᱤᱧ ᱫᱚᱧ ᱴᱷᱤᱠ ᱜᱮᱭᱟ, ᱪᱮᱫᱟᱜ ᱡᱮ ᱤᱧ ᱫᱚ ᱢᱚᱡᱽ ᱜᱮ ᱡᱤᱭᱚᱱᱤᱧ ᱠᱷᱮᱢᱟᱣᱮᱫ ᱠᱟᱱᱟ᱾" ᱟᱠᱚᱨᱮ ᱩᱱᱠᱩ ᱫᱚ ᱢᱤᱫᱴᱟᱝ ᱫᱷᱚᱢᱚᱠ ᱛᱟᱦᱮᱱ ᱛᱟᱠᱚᱣᱟ ᱡᱮ ᱩᱱᱠᱩ ᱫᱚ ᱱᱮᱭᱛᱤᱠ ᱨᱩᱯ ᱛᱮ ᱥᱮ ᱢᱚᱨᱟᱞᱤ ᱩᱱᱠᱩ ᱫᱚᱠᱚ ᱴᱷᱤᱠ ᱴᱷᱟᱠ ᱜᱮᱭᱟ ᱢᱮᱱᱛᱮ᱾ ᱟᱫᱚ ᱚᱱᱟᱛᱮ ᱩᱱᱠᱩ ᱫᱚ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ, ᱯᱨᱚᱵᱷᱩ ᱛᱩᱞᱩᱡ ᱚᱠᱟᱴᱟᱜ ᱢᱚᱡᱽ ᱥᱚᱢᱵᱚᱱᱫᱷ ᱨᱮᱭᱟᱜ ᱡᱟᱹᱨᱩᱲ, ᱚᱱᱟ ᱫᱚ ᱵᱟᱠᱚ ᱵᱩᱡᱷᱟᱹᱣᱟ᱾ ᱢᱮᱱᱠᱷᱟᱱ ᱵᱟᱭᱵᱮᱞ ᱫᱚ ᱪᱮᱫ ᱮ ᱢᱮᱱᱮᱫ ᱠᱟᱱᱟ? ᱡᱩᱫᱤ ᱡᱚᱦᱚᱱ ᱴᱷᱮᱱ ᱥᱚᱫᱚᱨ ᱯᱩᱛᱷᱤ ᱛᱮᱥᱟᱨ ᱦᱟᱹᱴᱤᱧ ᱟᱨ 17ᱟᱜ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱞᱟᱣᱫᱤᱠᱤᱭᱟ ᱨᱮᱱ ᱢᱟᱱᱰᱤᱨ ᱵᱟᱵᱚᱫ ᱛᱮ ᱚᱞ ᱠᱟᱱᱟ, ᱩᱱᱤ ᱢᱮᱱ ᱦᱚᱪᱚᱜ ᱠᱟᱱᱟ᱾ ᱚᱸᱰᱮ ᱫᱚ ᱚᱞ ᱠᱟᱱᱟ, "ᱟᱢ ᱫᱚᱢ ᱢᱮᱱ ᱮᱫᱟ, ᱠᱤᱥᱟᱹᱬ ᱜᱤᱭᱟᱹᱧ ᱟᱨ ᱢᱟᱨᱟᱝ ᱦᱚᱲᱤᱧ ᱦᱩᱭ ᱟᱠᱟᱱᱟ, ᱚᱱᱟᱛᱮ ᱤᱧᱟᱹᱜ ᱫᱚ ᱪᱮᱫ ᱨᱮᱭᱟᱜ ᱨᱮᱸᱜᱮᱡ ᱦᱚᱸ ᱵᱟᱹᱱᱩᱜ ᱛᱤᱧᱟᱹ, ᱵᱩᱜᱤ ᱜᱮᱭᱟ᱾ ᱢᱮᱱᱠᱷᱟᱱ ᱵᱟᱢ ᱵᱟᱰᱟᱭᱟ ᱡᱮ ᱟᱢ ᱫᱚᱢ ᱨᱮᱸᱜᱮᱡ ᱜᱮᱭᱟ, ᱠᱟᱬᱟ ᱜᱮᱭᱟ ᱟᱨᱮᱢ ᱞᱟᱸᱜᱟᱴ ᱜᱮᱭᱟ ᱢᱮᱱᱛᱮ᱾" ᱫᱩᱲᱤ ᱠᱚ, ᱱᱚᱣᱟ ᱢᱟᱱᱰᱤᱨ ᱫᱚ ᱢᱤᱫᱴᱮᱱ ᱫᱷᱚᱢᱚᱠ ᱛᱟᱦᱮᱸ ᱠᱟᱱ ᱛᱟᱭᱟ ᱡᱮ ᱩᱱᱤ ᱴᱷᱮᱱ ᱫᱚ ᱡᱚᱛᱚᱣᱟᱜ ᱢᱮᱱᱟᱜ ᱛᱟᱭᱟ ᱢᱮᱱᱛᱮ᱾ ᱢᱮᱱᱠᱷᱟᱱ ᱯᱨᱚᱵᱷᱩ ᱩᱱᱤ ᱫᱚᱭ ᱧᱮᱞᱮ ᱠᱟᱱ ᱛᱟᱦᱮᱸᱜᱼᱟ ᱟᱨ ᱩᱱᱤ ᱫᱚᱭ ᱢᱮᱢᱮᱱ ᱦᱩᱭᱮᱱ ᱛᱟᱭᱟ ᱡᱮ ᱟᱢ ᱫᱚ ᱚᱠᱟᱢ ᱦᱩᱫᱤᱥᱮᱫ ᱠᱟᱱ ᱚᱱᱠᱟ ᱫᱚ ᱵᱟᱹᱱᱩᱜ ᱢᱮᱭᱟ, ᱟᱢ ᱫᱚᱢ ᱨᱮᱸᱜᱮᱡ ᱜᱮᱭᱟ, ᱠᱟᱬᱟ ᱜᱮᱭᱟ ᱟᱨᱮᱢ ᱞᱟᱸᱜᱟᱴ ᱜᱮᱭᱟ ᱢᱮᱱᱛᱮ᱾ ᱫᱩᱞᱟᱹᱲᱤᱭᱟᱹ ᱠᱚ, ᱟᱵᱚᱣᱟᱜ ᱡᱤᱭᱚᱱ ᱨᱮ ᱫᱷᱚᱢᱚᱠ ᱫᱚ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱮ ᱪᱟᱵᱟᱭᱟ᱾ ᱚᱵᱷᱤᱢᱟᱱ ᱫᱚ ᱥᱮ ᱵᱟᱰᱟᱭ ᱫᱚ ᱟᱵᱚᱣᱟᱜ ᱡᱤᱭᱚᱱ ᱨᱮ ᱫᱷᱚᱨᱚᱢ ᱟᱨ ᱨᱮᱸᱜᱮᱡ ᱛᱮᱛᱟᱝ ᱮ ᱪᱟᱵᱟᱭᱟ᱾ ᱞᱩᱠ ᱮ ᱚᱞ ᱠᱟᱜ ᱵᱷᱟᱜᱮ ᱥᱚᱢᱵᱟᱫ ᱟᱨ ᱚᱱᱟ ᱨᱮᱭᱟᱜ 6 ᱦᱟᱹᱴᱤᱧ ᱟᱨ 25 ᱠᱚᱞᱮ ᱦᱚᱸᱭ ᱢᱮᱱᱫᱟ, ᱦᱟᱭ ᱟᱯᱮ ᱵᱤ ᱟᱠᱟᱱ ᱠᱚᱫᱚ, ᱟᱯᱮ ᱫᱚ ᱨᱮᱸᱜᱮᱡ ᱯᱮᱭᱟ᱾ ᱦᱟᱭ ᱟᱯᱮ ᱞᱟᱸᱫᱟ ᱠᱟᱱ ᱠᱚᱫᱚ, ᱟᱯᱮ ᱫᱚᱯᱮ ᱫᱩᱠᱚᱜᱼᱟ ᱟᱨ ᱯᱮ ᱨᱟᱜ ᱡᱚᱝᱟ᱾ ᱡᱟᱦᱟᱸᱭ ᱛᱮᱦᱮᱧ ᱠᱚ ᱵᱤ ᱜᱮᱠᱚ ᱵᱩᱡᱷᱟᱹᱣᱮᱫ ᱠᱟᱱ, ᱫᱷᱚᱨᱚᱢ ᱨᱮᱭᱟᱜ ᱨᱮᱸᱜᱮᱡ ᱛᱮᱛᱟᱝ ᱵᱟᱠᱚ ᱵᱩᱡᱷᱟᱹᱣᱮᱫ ᱠᱟᱱ, ᱩᱱᱠᱩ ᱵᱟᱵᱚᱫ ᱛᱮ ᱢᱮᱱᱫᱟ, ᱦᱟᱭ ᱟᱯᱮ ᱵᱤ ᱟᱠᱟᱱ ᱠᱚᱫᱚ, ᱟᱯᱮ ᱫᱚᱯᱮ ᱨᱮᱸᱜᱮᱡᱚᱜᱼᱟ ᱱᱟᱦᱟᱜ᱾ ᱟᱨ ᱛᱮᱦᱮᱧ ᱚᱠᱚᱭ ᱨᱟᱹᱥᱠᱟᱹ ᱠᱚ ᱵᱩᱡᱷᱟᱹᱣᱮᱫ ᱠᱟᱱ, ᱩᱱᱠᱩ ᱢᱮᱱᱫᱟ, ᱦᱟᱭ ᱟᱯᱮ ᱞᱟᱸᱫᱟ ᱠᱟᱱ ᱠᱚᱫᱚ, ᱟᱯᱮ ᱫᱚᱯᱮ ᱨᱟᱜᱟ ᱱᱟᱦᱟᱜ, ᱫᱩᱠᱩᱜ ᱟᱯᱮ ᱢᱤᱫ ᱫᱤᱱ ᱫᱚ᱾ ᱟᱫᱚ ᱚᱱᱟᱛᱮ ᱫᱩᱞᱟᱹᱲᱤᱭᱟᱹ ᱠᱚ, ᱚᱠᱛᱮ ᱨᱮᱜᱮ ᱢᱟᱱᱣᱟ ᱠᱚᱫᱚ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱨᱮ ᱛᱟᱦᱮᱱ ᱡᱟᱹᱨᱩᱲ ᱠᱟᱱ ᱛᱟᱠᱚᱣᱟ᱾ ᱛᱮᱥᱟᱨᱟᱜ, ᱪᱮᱫ ᱛᱮ ᱟᱵᱚᱣᱟᱜ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱱᱚᱥᱴᱚᱜᱼᱟ? ᱩᱠᱩ ᱠᱟᱹᱭ ᱠᱚᱛᱮ᱾ ᱡᱩᱫᱤ ᱟᱵᱚᱣᱟᱜ ᱡᱤᱭᱚᱱ ᱨᱮ ᱩᱠᱩ ᱠᱟᱹᱭ, ᱢᱮᱛᱟᱜ ᱢᱮ ᱜᱩᱯᱛ ᱯᱟᱯ ᱡᱩᱫᱤ ᱛᱟᱦᱮᱱ ᱠᱷᱟᱱ, ᱚᱱᱟ ᱛᱮᱦᱚᱸ ᱟᱵᱚᱣᱟᱜ ᱡᱤᱭᱚᱱ ᱨᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱪᱟᱵᱟᱜᱼᱟ᱾ ᱜᱤᱨᱡᱟᱹ ᱪᱟᱞᱟᱜ ᱵᱟᱝ ᱢᱚᱱᱮᱭᱟᱵᱚᱱᱟ, ᱵᱟᱭᱵᱮᱞ ᱯᱟᱲᱦᱟᱜ ᱵᱟᱝ ᱢᱚᱱᱮᱭᱟᱵᱚᱱᱟ, ᱠᱚᱡᱚᱝ ᱨᱮ ᱵᱤᱥᱣᱟᱹᱥᱤ ᱠᱚᱣᱟᱜ ᱦᱮᱞ ᱢᱮᱞ ᱨᱮ ᱥᱮᱞᱮᱫᱚᱜ ᱵᱟᱝ ᱥᱟᱱᱟ ᱵᱚᱱᱟ᱾ ᱟᱵᱚᱣᱟᱜ ᱡᱤᱭᱚᱱ ᱠᱷᱚᱱ ᱨᱮ ᱚᱱᱟ ᱩᱠᱩ ᱠᱟᱹᱭ ᱫᱚ ᱟᱵᱚᱭ ᱪᱤᱠᱟ ᱵᱚᱱᱟ? ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱮ ᱪᱟᱵᱟᱭ ᱛᱟᱵᱚᱱᱟ᱾ ᱟᱨ ᱢᱤᱫ ᱫᱤᱱ ᱫᱚ ᱚᱱᱟ ᱨᱮᱭᱟᱜ ᱢᱤᱫᱴᱮᱱ ᱵᱟᱹᱲᱤᱡ ᱫᱚᱥᱟ ᱦᱚᱸ ᱦᱩᱭ ᱫᱟᱲᱮᱭᱟᱜᱼᱟ᱾ ᱛᱟᱭᱚᱢ ᱛᱮᱵᱚᱱ ᱠᱟᱥᱛᱟᱵ ᱨᱮᱦᱚᱸ, ᱢᱮᱱᱠᱷᱟᱱ ᱚᱱᱟ ᱨᱮᱭᱟᱜ ᱡᱟᱦᱟᱱ ᱯᱚᱨᱦᱚ ᱫᱚ ᱵᱟᱵᱚᱱ ᱧᱟᱢ ᱫᱟᱲᱮᱭᱟᱜᱼᱟ᱾ ᱵᱟᱭᱵᱮᱞ ᱨᱮ ᱢᱤᱫ ᱵᱟᱨ ᱩᱫᱟᱦᱚᱨᱚᱱ ᱠᱚ ᱢᱮᱱᱟᱜᱼᱟ, ᱡᱮᱞᱮᱠᱟ ᱡᱮᱦᱩᱫᱟ ᱤᱥᱠᱚᱨᱤᱛᱤ, ᱚᱠᱚᱭ ᱫᱚ ᱡᱤᱥᱩ ᱢᱟᱹᱥᱤ ᱨᱮᱱ ᱪᱮᱞᱟᱭ ᱛᱟᱦᱮᱸ ᱠᱟᱱ, ᱩᱱᱤ ᱫᱚ ᱵᱟᱦᱟᱨ ᱥᱮᱫ ᱧᱮᱞᱚᱜ ᱞᱮᱠᱟᱛᱮ ᱢᱚᱡᱽ ᱡᱤᱥᱩ ᱢᱟᱹᱥᱤ ᱯᱟᱸᱡᱟᱭ ᱦᱚᱲᱮ ᱛᱟᱦᱮᱸ ᱠᱟᱱᱟ, ᱢᱚᱡᱽ ᱪᱮᱞᱟ ᱞᱮᱠᱟᱭ ᱧᱮᱞᱚᱜ ᱠᱟᱱ ᱛᱟᱦᱮᱸᱜᱼᱟ, ᱢᱮᱱᱠᱷᱟᱱ ᱵᱷᱤᱛᱨᱤ ᱚᱱᱛᱚᱨ ᱨᱮ ᱩᱱᱤ ᱨᱮᱫᱚ ᱢᱤᱫᱴᱮᱱ ᱩᱠᱩ ᱠᱟᱹᱭ ᱛᱟᱦᱮᱸ ᱠᱟᱱᱟ, ᱞᱟᱞᱚᱪ ᱛᱟᱦᱮᱸ ᱠᱟᱱᱟ, ᱟᱨ ᱵᱟᱹᱲᱤᱡᱟᱜ ᱛᱟᱦᱮᱸ ᱠᱟᱱᱟ, ᱟᱨ ᱚᱱᱟ ᱨᱮᱫᱚ ᱩᱱᱤ ᱫᱚ ᱦᱟᱨᱟᱭᱮᱱᱟ᱾ ᱟᱨ ᱢᱤᱫ ᱫᱤᱱ ᱩᱱᱤ ᱫᱚ ᱯᱨᱚᱵᱷᱩ ᱡᱤᱥᱩ ᱢᱟᱹᱥᱤᱭᱮ ᱫᱷᱳᱠᱟᱭ ᱮᱢᱟᱣᱟᱫᱮᱭᱟ᱾ ᱟᱨ ᱚᱱᱟ ᱨᱮᱭᱟᱜ ᱢᱩᱪᱟᱹᱫ ᱫᱚ ᱱᱚᱣᱟ ᱦᱚᱸ ᱦᱩᱭᱱᱟ, ᱟᱡ ᱦᱚᱸ ᱟᱡ ᱛᱮᱜᱮ ᱯᱟᱹᱥᱤ ᱜᱚᱡ ᱮᱱᱟ, ᱟᱛᱢᱚᱦᱚᱛᱭᱟ ᱠᱮᱫᱟᱭ᱾ ᱚᱱᱠᱟᱜᱮ ᱥᱟᱩᱞ ᱨᱟᱡᱟᱣᱟᱜ ᱡᱤᱭᱚᱱ ᱨᱮᱵᱚᱱ ᱧᱮᱞᱮᱫ ᱠᱟᱱᱟ, ᱵᱟᱦᱨᱮ ᱞᱮᱠᱟᱛᱮ, ᱧᱮᱞᱚᱜ ᱞᱮᱠᱟᱛᱮ ᱩᱱᱤ ᱫᱚ ᱫᱟᱣᱩᱫ ᱮ ᱟᱛᱟᱝ ᱠᱮᱫᱮᱭᱟ, ᱢᱮᱱᱠᱷᱟᱱ ᱢᱚᱱᱮ ᱨᱮᱫᱚ ᱦᱤᱥᱠᱟᱹ ᱡᱟᱱᱟᱢ ᱟᱫᱮᱭᱟ, ᱚᱱᱛᱚᱨ ᱨᱮ ᱢᱤᱫᱴᱮᱱ ᱩᱱᱤ ᱞᱟᱹᱜᱤᱫ ᱮᱫᱨᱮ ᱡᱟᱱᱟᱢ ᱟᱫᱮᱭᱟ, ᱟᱨ ᱩᱱᱤ ᱫᱚ ᱜᱚᱡᱮ ᱨᱮᱭᱟᱜ ᱮ ᱯᱚᱱᱛᱷᱟ ᱠᱮᱫᱟ᱾ ᱫᱩᱲᱮ ᱠᱚ, ᱟᱵᱚᱣᱟᱜ ᱡᱤᱭᱚᱱ ᱨᱮ ᱱᱚᱝᱠᱟ ᱜᱮ ᱩᱠᱩ ᱠᱟᱹᱭ ᱫᱚ ᱟᱵᱚᱣᱟᱜ ᱡᱤᱭᱚᱱ ᱨᱮ ᱯᱨᱚᱵᱷᱩ ᱥᱟᱢᱟᱝ ᱨᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱮ ᱪᱟᱵᱟ ᱫᱟᱲᱮᱭᱟᱜᱼᱟ, ᱱᱚᱥᱴᱚ ᱫᱟᱲᱮᱭᱟᱜᱼᱟ᱾ ᱚᱱᱟ ᱛᱮᱜᱮ ᱩᱠᱩ ᱠᱟᱹᱭ ᱫᱚ ᱯᱨᱚᱵᱷᱩ ᱥᱟᱢᱟᱝ ᱨᱮ ᱟᱸᱜᱚᱪ ᱡᱟᱹᱨᱩᱲ ᱠᱟᱱᱟ ᱟᱨ ᱟᱵᱚ ᱫᱚ ᱚᱱᱟ ᱠᱷᱚᱱ ᱪᱷᱟᱰᱟᱣ ᱨᱮᱭᱟᱜ ᱡᱟᱹᱨᱩᱲ ᱢᱮᱱᱟᱜᱼᱟ᱾ ᱛᱮᱥᱟᱨᱟᱜ, ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱵᱟᱵᱚᱫ ᱛᱮ ᱛᱮᱥᱟᱨᱟᱜ ᱠᱟᱛᱷᱟ ᱫᱚ ᱱᱚᱣᱟ ᱠᱟᱱᱟ ᱡᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱟᱹᱠᱷᱤᱨ ᱪᱮᱫ ᱠᱟᱱᱟ? ᱱᱤᱛᱚᱜ ᱱᱚᱣᱟ ᱵᱚᱱ ᱧᱮᱞᱟ, ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱟᱹᱠᱷᱤᱨ ᱪᱮᱫ ᱠᱟᱱᱟ ᱢᱮᱱᱛᱮ᱾ ᱦᱮᱸ, ᱟᱫᱚ ᱛᱤᱨᱮᱵᱚᱱ ᱢᱮᱱᱮᱫ ᱠᱟᱱᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ, ᱚᱱᱟ ᱨᱮᱭᱟᱜ ᱢᱟᱱᱮ ᱫᱚ ᱠᱟᱱᱟ ᱡᱮ ᱵᱷᱤᱛᱨᱤ ᱚᱱᱛᱚᱨ ᱠᱷᱚᱱ ᱤᱥᱥᱚᱨ ᱧᱟᱢ ᱵᱟᱲᱟᱭ᱾ ᱚᱱᱟ ᱨᱮᱭᱟᱜ ᱯᱟᱹᱦᱤᱞ ᱢᱟᱱᱮ ᱫᱚ ᱱᱚᱣᱟ ᱜᱮᱵᱚᱱ ᱵᱩᱡᱷᱟᱹᱣ ᱫᱟᱲᱮᱭᱟᱜᱼᱟ ᱡᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱱᱟᱜ ᱛᱟᱵᱚᱱ ᱠᱷᱟᱱ ᱵᱷᱤᱛᱨᱤ ᱚᱱᱛᱚᱨ ᱠᱷᱚᱱ ᱟᱵᱚ ᱫᱚ ᱤᱥᱥᱚᱨ ᱥᱮ ᱯᱨᱚᱵᱷᱩ ᱵᱚᱱ ᱧᱟᱢ ᱵᱟᱲᱟᱭᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱡᱟᱣᱜᱮ ᱟᱵᱚ ᱫᱚ ᱩᱱᱤᱭᱟᱜ ᱦᱟᱹᱡᱤᱨ ᱛᱮ, ᱩᱱᱤᱭᱟᱜ ᱛᱷᱟᱢ ᱜᱟᱹᱰᱤ ᱞᱟᱹᱜᱤᱫ ᱵᱚᱱ ᱨᱮᱸᱜᱮᱡ ᱟᱨ ᱵᱚᱱ ᱛᱮᱛᱟᱝᱚᱜᱼᱟ᱾ ᱟᱵᱚ ᱫᱚ ᱤᱥᱥᱚᱨᱟᱜ ᱦᱟᱹᱡᱤᱨ ᱛᱮ ᱨᱮ ᱡᱟᱣᱜᱮ ᱪᱟᱞᱟᱜ ᱥᱟᱱᱟ ᱵᱚᱱᱟ᱾ ᱰᱤᱭᱩᱴᱮᱨᱳᱱᱚᱢᱤ ᱯᱩᱛᱷᱤ ᱟᱨ ᱚᱱᱟ ᱨᱮᱭᱟᱜ 4ᱟᱜ ᱦᱟᱹᱴᱤᱧ 29 ᱠᱟᱹᱞᱤ ᱫᱚ ᱢᱮᱱᱫᱟ, ᱟᱫᱚ ᱚᱸᱰᱮ ᱠᱷᱚᱱ ᱯᱨᱚᱵᱷᱩ ᱟᱯᱮᱨᱮᱱ ᱤᱥᱥᱚᱨ ᱯᱮ ᱧᱟᱢ ᱵᱟᱲᱟᱭ ᱠᱷᱟᱱ ᱫᱚᱯᱮ ᱧᱟᱢᱮ ᱜᱮᱭᱟ᱾ ᱠᱷᱟᱡᱩᱠ ᱟᱯᱮᱭᱟᱜ ᱜᱚᱴᱟ ᱢᱚᱱ ᱛᱮ ᱟᱨ ᱟᱯᱮᱭᱟᱜ ᱜᱚᱴᱟ ᱡᱤᱣᱤ ᱛᱮ ᱩᱱᱤ ᱯᱮ ᱧᱟᱢ ᱵᱟᱲᱟᱭᱮ᱾ ᱡᱟᱦᱟᱸᱭ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱱᱟᱜ ᱛᱟᱭᱟ, ᱩᱱᱤ ᱫᱚ ᱯᱨᱚᱵᱷᱩᱭ ᱧᱟᱢ ᱵᱟᱲᱟᱭᱮ ᱠᱷᱟᱱ ᱩᱱᱤ ᱫᱚᱭ ᱧᱟᱢᱮ ᱜᱮᱭᱟ᱾ ᱩᱱᱤᱭᱟᱜ ᱩᱯᱚᱥᱛᱷᱤᱛᱤ ᱥᱮ ᱦᱟᱹᱡᱤᱨ ᱛᱮ, ᱛᱷᱟᱢ ᱜᱟᱹᱰᱤ ᱛᱮ ᱩᱱᱤ ᱫᱚᱭ ᱠᱷᱚᱡᱽ ᱠᱷᱟᱱ ᱩᱱᱤ ᱫᱚᱭ ᱧᱟᱢᱮ ᱜᱮᱭᱟ᱾ ᱮᱠᱮᱱ ᱥᱟᱨᱛ ᱫᱚ ᱱᱚᱣᱟ ᱠᱟᱱᱟ ᱡᱮ ᱜᱚᱴᱟ ᱢᱚᱱᱮ ᱛᱮ ᱟᱨ ᱜᱚᱴᱟ ᱡᱤᱣᱤ ᱛᱮ ᱩᱱᱤ ᱫᱚᱭ ᱥᱮᱸᱫᱽᱨᱟᱭᱮ᱾ ᱥᱮᱨᱮᱧ ᱚᱞᱚᱜ ᱮ ᱢᱮᱱᱮᱫ ᱠᱟᱱᱟ, ᱡᱩᱫᱤ ᱟᱵᱚ ᱫᱚ ᱥᱮᱨᱮᱧ ᱠᱚ 42 ᱦᱟᱹᱴᱤᱧ ᱨᱮᱭᱟᱜ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱪᱮᱫ ᱞᱮᱠᱟ ᱡᱮᱞ ᱫᱚ ᱫᱟᱜ ᱡᱷᱟᱨᱱᱟ ᱠᱚ ᱞᱟᱹᱜᱤᱫ ᱮ ᱟᱦᱠᱟ ᱟᱦᱠᱤᱜ ᱠᱟᱱᱟ, ᱚᱱᱠᱟ ᱜᱮ ᱮ ᱤᱥᱥᱚᱨ, ᱤᱧᱟᱹᱜ ᱡᱤᱣᱤ ᱟᱢ ᱞᱟᱹᱜᱤᱫ ᱟᱦᱠᱟ ᱟᱦᱠᱤᱜ ᱠᱟᱱᱟ᱾ ᱤᱧᱟᱹᱜ ᱡᱤᱣᱤ ᱫᱚ ᱤᱥᱥᱚᱨ ᱞᱟᱹᱜᱤᱫ, ᱦᱮᱸ, ᱡᱤᱣᱮᱫ ᱤᱥᱥᱚᱨ ᱞᱟᱹᱜᱤᱫ ᱜᱮ ᱛᱮᱛᱟᱝᱚᱜ ᱠᱟᱱ ᱛᱤᱧᱟᱹ᱾ ᱛᱤᱥ ᱵᱟᱝ ᱤᱧ ᱥᱮᱱ ᱥᱮᱴᱮᱨᱚᱜ ᱟᱨ ᱤᱥᱥᱚᱨ ᱥᱟᱢᱟᱝ ᱨᱮ ᱧᱮᱞ ᱚᱪᱚ᱾ ᱥᱮᱨᱮᱧ ᱚᱞᱚᱜ ᱫᱚ ᱟᱡᱨᱮᱱ ᱤᱥᱥᱚᱨᱟᱜ ᱩᱯᱚᱥᱛᱷᱤᱛᱤ ᱨᱮ, ᱟᱡᱨᱮᱱ ᱤᱥᱥᱚᱨᱟᱜ ᱦᱟᱹᱡᱤᱨ ᱛᱮ ᱨᱮ ᱥᱮᱱ ᱥᱮᱴᱮᱨᱚᱜ ᱞᱟᱹᱜᱤᱫ ᱢᱤᱫᱴᱮᱱ ᱨᱮᱸᱜᱮᱡ ᱟᱨ ᱛᱮᱛᱟᱝ ᱛᱟᱦᱮᱸ ᱠᱟᱱ ᱛᱟᱭᱟ᱾ ᱡᱮᱞᱮᱠᱟ ᱡᱤᱞ ᱫᱚ ᱫᱟᱜ ᱞᱟᱹᱜᱤᱫ, ᱡᱷᱟᱨᱱᱟ ᱫᱟᱜ ᱞᱟᱹᱜᱤᱫ ᱠᱚ ᱟᱦᱟᱠᱟᱜᱼᱟ ᱠᱮᱭᱟ᱾ ᱚᱱᱠᱟᱜᱮ ᱥᱮᱨᱮᱧ ᱚᱞᱚᱜ ᱟᱨᱦᱚᱸᱭ ᱢᱮᱱᱮᱫ ᱠᱟᱱᱟ, ᱡᱩᱫᱤ ᱥᱮᱨᱮᱧ ᱠᱚ 63 ᱦᱟᱹᱴᱤᱧ ᱨᱮᱭᱟᱜ ᱯᱟᱹᱦᱤᱞ ᱠᱟᱹᱞᱤ ᱵᱚᱱ ᱯᱟᱲᱦᱟᱣ ᱞᱮᱠᱷᱟᱱ, ᱥᱚᱨᱤ, ᱚᱸᱰᱮ ᱫᱚ ᱢᱮᱱᱮᱫ ᱠᱟᱱᱟ, "ᱮ ᱤᱥᱥᱚᱨ, ᱟᱢ ᱫᱚ ᱤᱧ ᱨᱮᱱ ᱤᱥᱥᱚᱨ ᱜᱮ, ᱤᱧ ᱫᱚ ᱟᱢᱤᱧ ᱧᱟᱢ ᱵᱟᱲᱟᱭᱮᱫ ᱢᱮᱭᱟ ᱱᱚᱣᱟ ᱠᱷᱟᱸᱜᱚᱴ ᱟᱨ ᱫᱟᱜ ᱵᱟᱹᱱᱩᱜ ᱫᱤᱥᱚᱢ ᱨᱮ, ᱚᱱᱮ ᱩᱱᱤ ᱫᱚ ᱯᱷᱚᱥᱚᱞ ᱦᱩᱭ ᱦᱚᱪᱚᱭ ᱨᱮᱭᱟᱜ ᱫᱟᱲᱮ ᱜᱮ ᱪᱟᱵᱟ ᱟᱠᱟᱱ ᱛᱟᱭ᱾ ᱚᱸᱰᱮ ᱫᱚ ᱟᱢ ᱞᱟᱹᱜᱤᱫ ᱤᱧᱟᱹᱜ ᱡᱤᱣᱤ ᱛᱮᱛᱟᱝᱚᱜ ᱠᱟᱱ ᱛᱤᱧᱟᱹ ᱟᱨ ᱟᱢ ᱞᱟᱹᱜᱤᱫ ᱤᱧᱟᱹᱜ ᱦᱚᱲᱢᱚ ᱫᱚ ᱟᱦᱠᱟᱵ ᱠᱟᱱᱟ᱾" ᱫᱩᱲᱤ ᱠᱚ, ᱱᱚᱝᱠᱟ ᱜᱮ ᱴᱷᱤᱠ ᱟᱵᱚ ᱦᱚᱸ ᱥᱮᱨᱮᱧ ᱚᱞᱚᱭ ᱞᱮᱠᱟ ᱟᱵᱚ ᱫᱚ ᱤᱥᱥᱚᱨ ᱵᱟᱵᱟ ᱧᱟᱢ ᱵᱟᱲᱟᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱩᱱᱤᱭᱟᱜ ᱦᱟᱹᱡᱤᱨ ᱛᱮᱫ ᱨᱮᱭᱟᱜ ᱨᱮᱸᱜᱮᱡ ᱟᱨ ᱛᱮᱛᱟᱝᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱤᱱᱟᱹ ᱠᱟᱛᱮ ᱟᱨᱦᱚᱸ ᱵᱚᱱ ᱢᱮᱱ ᱫᱟᱲᱮᱭᱟᱜᱼᱟ ᱡᱮ ᱛᱤᱨᱮᱵᱚᱱ ᱢᱮᱱᱮᱫ ᱠᱟᱱᱟ ᱟᱵᱚ ᱫᱚ ᱩᱱᱤ ᱵᱷᱤᱛᱨᱤ ᱚᱱᱛᱚᱨ ᱠᱷᱚᱱ ᱩᱱᱤ ᱧᱟᱢ ᱵᱟᱲᱟᱭ, ᱟᱫᱚ ᱚᱱᱟ ᱫᱚ ᱯᱟᱹᱦᱤᱞ ᱫᱚ ᱱᱚᱣᱟ ᱜᱮᱵᱚᱱ ᱧᱮᱞ ᱠᱮᱫᱟ ᱡᱮ ᱩᱱᱤᱭᱟᱜ ᱦᱟᱹᱡᱤᱨ ᱛᱮᱫ ᱠᱚ ᱥᱮᱸᱫᱽᱨᱟ ᱵᱟᱲᱟᱭ᱾ ᱫᱚᱥᱨᱟ ᱫᱚᱵᱚᱱ ᱧᱮᱞᱮᱫ ᱠᱟᱱᱟ ᱡᱮ ᱩᱱᱤᱭᱟᱜ ᱠᱟᱛᱷᱟ ᱞᱮᱠᱟᱛᱮ ᱟᱵᱚ ᱫᱚ ᱪᱟᱞᱟᱜ ᱡᱟᱹᱨᱩᱲ ᱠᱟᱱ ᱛᱟᱵᱚᱱᱟ᱾ ᱦᱮᱸ, ᱛᱚᱵᱮ ᱜᱮ ᱟᱵᱚ ᱫᱚ ᱵᱷᱤᱛᱨᱤ ᱚᱱᱛᱚᱨ ᱠᱷᱚᱱ ᱟᱵᱚ ᱫᱚ ᱩᱱᱤ ᱧᱟᱢ ᱵᱟᱲᱟᱭ ᱫᱚᱭ ᱥᱚᱫᱚᱨᱟ᱾ ᱩᱱᱤᱭᱟᱜ ᱠᱟᱛᱷᱟ ᱞᱮᱠᱟ ᱛᱤᱨᱮᱵᱚᱱ ᱪᱟᱞᱟᱜᱼᱟ, ᱛᱚᱵᱮ ᱠᱷᱟᱱ ᱱᱚᱣᱟᱭ ᱥᱚᱫᱚᱨᱟ ᱡᱮ ᱟᱵᱚ ᱫᱚ ᱵᱷᱤᱛᱨᱤ ᱚᱱᱛᱚᱨ ᱠᱷᱚᱱ ᱩᱱᱤ ᱵᱚᱱ ᱧᱟᱢ ᱵᱟᱲᱟᱭᱮᱫᱮ ᱠᱟᱱᱟ᱾ ᱥᱮᱨᱮᱧ ᱠᱚ ᱟᱨ 119 ᱨᱮᱭᱟᱜ ᱯᱟᱹᱦᱤᱞ ᱠᱟᱹᱞᱤ ᱫᱚᱭ ᱢᱮᱱᱮᱫ ᱠᱟᱱᱟ, ᱵᱷᱟᱜᱟᱱ ᱜᱮᱭᱟ ᱠᱚ, ᱵᱷᱟᱜᱟᱱ ᱜᱮᱭᱟ ᱠᱚ ᱩᱱᱠᱩ ᱫᱚ ᱚᱠᱚᱭ ᱥᱟᱹᱵᱤᱛ ᱠᱚ ᱪᱚᱞᱚᱱᱮᱫ ᱠᱟᱱ ᱟᱨ ᱯᱨᱚᱵᱷᱩ ᱤᱥᱥᱚᱨᱟᱜ ᱦᱩᱠᱩᱢ ᱞᱮᱠᱟ ᱠᱚ ᱪᱟᱞᱟᱜ ᱠᱟᱱ᱾ ᱫᱩᱲᱤ ᱠᱚ, ᱩᱱᱠᱩ ᱫᱚᱠᱚ ᱵᱷᱟᱜᱟᱱ ᱜᱮᱭᱟ, ᱡᱟᱦᱟᱸᱭ ᱫᱚ ᱢᱤᱫᱴᱮᱱ ᱯᱨᱚᱵᱷᱩ ᱥᱟᱢᱟᱝ ᱨᱮ ᱥᱟᱹᱵᱤᱛ ᱠᱚ ᱪᱟᱞᱟᱜ ᱠᱟᱱ᱾ ᱦᱤᱱᱫᱤ ᱛᱮ ᱚᱞ ᱠᱟᱱᱟ, "जो चाल के खरे हैं और यहोवा की व्यवस्था पर चलते हैं।" ᱚᱱᱟ ᱨᱮᱭᱟᱜ ᱡᱩᱫᱤ ᱥᱮᱨᱮᱧ ᱠᱚ 119 ᱦᱟᱹᱴᱤᱧ ᱨᱮᱭᱟᱜ 9 ᱠᱟᱹᱞᱤ ᱨᱮᱫᱚ ᱢᱮᱱ, ᱡᱩᱣᱟᱹᱱ ᱠᱚ ᱵᱟᱵᱚᱫ ᱛᱮ ᱚᱞ ᱠᱟᱱᱟ, ᱢᱮᱱᱫᱟᱭ, "ᱡᱩᱣᱟᱹᱱ ᱫᱚ ᱪᱤᱠᱟᱛᱮ ᱟᱡᱟᱜ ᱡᱤᱭᱚᱱ ᱠᱷᱟᱹᱴᱤᱭᱮ ᱫᱚᱦᱚ ᱫᱟᱲᱮ ᱠᱮᱛᱟᱭᱟ? ᱩᱱᱤ ᱫᱚ ᱮᱠᱮᱱ ᱟᱢᱟᱜ ᱠᱟᱛᱷᱟ ᱠᱚ ᱞᱮᱠᱟ ᱥᱮᱱᱟᱜ ᱤᱭᱟᱹ ᱛᱮᱜᱮᱭᱮ ᱫᱟᱲᱮᱭᱟᱜᱼᱟ᱾" ᱱᱚᱰᱮ ᱟᱵᱚ ᱫᱚ ᱤᱥᱥᱚᱨᱟᱜ ᱠᱟᱛᱷᱟ ᱨᱮ ᱪᱟᱞᱟᱜ ᱡᱟᱹᱨᱩᱲ ᱠᱟᱱ ᱛᱟᱵᱚᱱᱟ᱾ ᱡᱩᱫᱤ ᱟᱵᱚ ᱫᱚ ᱤᱥᱥᱚᱨᱟᱜ ᱠᱟᱛᱷᱟ ᱥᱮ ᱟᱵᱚᱣᱟᱜ ᱡᱤᱭᱚᱱ ᱴᱷᱤᱠ ᱴᱷᱟᱠ ᱫᱚᱦᱚᱭ ᱨᱮᱭᱟᱜ ᱢᱮᱱᱟᱜ ᱠᱷᱟᱱ, ᱯᱨᱚᱵᱷᱩᱣᱟᱜ ᱠᱟᱛᱷᱟ ᱞᱮᱠᱟ ᱥᱚᱱᱛᱚᱨ ᱵᱚᱱ ᱛᱟᱦᱮᱱ ᱠᱷᱟᱱ ᱜᱮ᱾ ᱚᱱᱟᱜᱮ ᱟᱨᱦᱚᱸ ᱥᱮᱨᱮᱧ ᱠᱚ 119 ᱟᱜ ᱦᱟᱹᱴᱤᱧ ᱟᱨ ᱚᱱᱟ ᱨᱮᱭᱟᱜ 11ᱟᱜ ᱠᱟᱹᱞᱤ ᱨᱮᱫᱚ ᱚᱸᱰᱮ ᱦᱚᱸ ᱟᱹᱰᱤ ᱢᱚᱡᱽ ᱠᱟᱛᱷᱟ ᱚᱞ ᱠᱟᱱᱟ᱾ ᱢᱮᱱᱫᱟᱭ, "ᱟᱢᱟᱜ ᱠᱟᱛᱷᱟ ᱫᱚ ᱤᱧᱟᱹᱜ ᱚᱱᱛᱚᱨ ᱨᱮᱧ ᱫᱚᱦᱚ ᱟᱠᱟᱫᱟ, ᱡᱮᱢᱚᱱ ᱟᱢ ᱩᱯᱚᱨ ᱛᱮ ᱟᱞᱚᱧ ᱠᱟᱹᱭ᱾" ᱛᱤᱱᱨᱮ ᱯᱨᱚᱵᱷᱩᱣᱟᱜ ᱠᱟᱛᱷᱟ ᱟᱵᱚ ᱫᱚ ᱟᱵᱚ ᱚᱱᱛᱚᱨ ᱨᱮᱵᱚᱱ ᱫᱚᱦᱚᱭᱟ, ᱮᱸᱰᱮᱠᱷᱟᱱ ᱯᱨᱚᱵᱷᱩᱣᱟᱜ ᱠᱟᱛᱷᱟ ᱞᱮᱠᱟ ᱵᱚᱱ ᱥᱮᱱ ᱫᱟᱲᱮᱭᱟᱜᱼᱟ᱾ ᱟᱨ ᱤᱱᱟᱹ ᱠᱟᱛᱮ ᱯᱨᱚᱵᱷᱩ ᱧᱟᱢ ᱵᱟᱲᱟᱭ ᱨᱮᱭᱟᱜ ᱫᱚ, ᱵᱷᱤᱛᱨᱤ ᱚᱱᱛᱚᱨ ᱠᱷᱚᱱ ᱯᱨᱚᱵᱷᱩ ᱧᱟᱢ ᱵᱟᱲᱟᱭ ᱨᱮᱭᱟᱜ ᱫᱚ ᱱᱚᱣᱟ ᱦᱚᱸ ᱠᱟᱱᱟ ᱡᱮ ᱩᱱᱤᱭᱟᱜ ᱦᱮᱞ ᱢᱮᱞ ᱨᱮ ᱡᱟᱣᱜᱮ ᱛᱟᱦᱮᱱ ᱟᱵᱚ ᱫᱚ ᱥᱟᱱᱟ ᱛᱟᱦᱮᱱ ᱛᱟᱵᱚᱱᱟ᱾ ᱯᱨᱚᱵᱷᱩ ᱥᱩᱨ ᱨᱮ ᱟᱵᱚ ᱫᱚ ᱡᱟᱣᱜᱮ ᱛᱟᱦᱮᱱ ᱥᱟᱱᱟ ᱛᱟᱦᱮᱱ ᱛᱟᱵᱚᱱᱟ᱾ ᱡᱩᱫᱤ ᱟᱵᱚ ᱫᱚ ᱯᱷᱤᱞᱤᱯᱤ ᱠᱚᱣᱟᱜ ᱪᱤᱴᱷᱤ 3 ᱦᱟᱹᱴᱤᱧ ᱟᱨ ᱚᱱᱟ ᱨᱮᱭᱟᱜ 8 ᱠᱟᱹᱞᱤ ᱠᱷᱚᱱ 10 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱥᱟᱹᱨᱤᱜᱮ ᱚᱠᱚᱭ ᱞᱟᱹᱜᱤᱫ ᱱᱚᱣᱟ ᱠᱚ ᱞᱚᱠᱥᱟᱱ ᱤᱧ ᱵᱩᱡᱷᱟᱹᱣ ᱟᱠᱟᱫ, ᱩᱱᱤ ᱤᱧ ᱨᱮᱱ ᱯᱨᱚᱵᱷᱩ ᱡᱤᱥᱩ ᱢᱟᱹᱥᱤ ᱵᱟᱰᱟᱭ ᱨᱮ ᱚᱠᱟ ᱟᱥᱟᱢᱵᱷᱮᱲ ᱵᱷᱚᱨ ᱢᱮᱱᱟᱜ, ᱩᱱᱤ ᱧᱩᱛᱩᱢ ᱛᱮ ᱡᱚᱛᱚᱣᱟᱜ ᱜᱮ ᱞᱚᱠᱥᱟᱱ ᱢᱮᱱᱛᱮᱧ ᱦᱩᱫᱤᱥ ᱮᱫᱟ᱾ ᱢᱟᱹᱥᱤ ᱡᱮᱢᱚᱱᱤᱧ ᱞᱟᱵᱷ ᱫᱟᱲᱮᱭᱟᱭ ᱟᱨ ᱢᱟᱹᱥᱤ ᱨᱮ ᱡᱮᱢᱚᱱᱤᱧ ᱧᱮᱞ ᱧᱟᱢᱚᱜ, ᱚᱱᱟᱛᱮ ᱚᱱᱟ ᱠᱚ ᱫᱚ ᱢᱟᱹᱭᱞᱟᱹ ᱞᱮᱠᱟᱧ ᱵᱩᱡᱷᱟᱹᱣ ᱮᱫᱟ᱾ ᱟᱹᱱ ᱟᱹᱨᱤ ᱠᱚᱧ ᱢᱟᱱᱟᱣᱮᱫ ᱛᱮ ᱫᱷᱚᱨᱚᱢᱤᱧ ᱦᱩᱭ ᱟᱠᱟᱱᱟ, ᱚᱱᱟ ᱫᱚ ᱵᱟᱝ, ᱢᱮᱱᱠᱷᱟᱱ ᱢᱟᱹᱥᱤ ᱨᱮ ᱵᱤᱥᱣᱟᱹᱥ ᱠᱷᱟᱹᱛᱤᱨ ᱛᱮ ᱤᱥᱥᱚᱨ ᱫᱚ ᱫᱷᱚᱨᱚᱢ ᱢᱮᱱᱛᱮᱭᱮ ᱟᱛᱟᱝ ᱟᱠᱟᱫᱤᱧᱟᱹ᱾ ᱱᱚᱣᱟ ᱫᱷᱚᱨᱚᱢ ᱫᱚ ᱤᱥᱥᱚᱨ ᱴᱷᱮᱱ ᱠᱷᱚᱱ ᱜᱮ ᱦᱮᱡ ᱟᱠᱟᱱᱟ ᱟᱨ ᱵᱤᱥᱣᱟᱹᱥ ᱨᱮ ᱴᱮᱦᱟᱸᱰᱚᱜ ᱠᱟᱱᱟ᱾ ᱤᱧ ᱫᱚ ᱢᱟᱹᱥᱤ ᱵᱟᱰᱟᱭ ᱥᱟᱱᱟᱧ ᱠᱟᱱᱟ ᱟᱨ ᱚᱠᱟ ᱫᱟᱲᱮ ᱦᱚᱛᱮᱛᱮ ᱜᱚᱡ ᱠᱚ ᱠᱷᱚᱱᱮ ᱡᱤᱣᱮᱫ ᱵᱮᱨᱮᱫ ᱚᱪᱚ ᱞᱮᱱ, ᱚᱱᱟ ᱦᱚᱸ ᱵᱟᱰᱟᱭ ᱥᱟᱱᱟᱧ ᱠᱟᱱᱟ᱾ ᱤᱧ ᱫᱚ ᱩᱱᱤᱭᱟᱜ ᱫᱩᱠ ᱥᱟᱥᱮᱛ ᱨᱮ ᱵᱷᱟᱹᱜᱤᱭᱟᱹᱫᱟᱨ ᱦᱩᱭᱩᱜ ᱦᱚᱸ ᱥᱟᱱᱟᱭᱮᱫᱤᱧ ᱠᱟᱱᱟ ᱟᱨ ᱚᱠᱟ ᱠᱚ ᱢᱚᱱ ᱥᱩᱵᱟᱹ ᱛᱮᱭᱮ ᱜᱚᱡ ᱞᱮᱱ, ᱤᱧ ᱦᱚᱸ ᱚᱱᱠᱟ ᱢᱚᱱ ᱥᱩᱵᱟᱹ ᱜᱮ ᱧᱟᱧᱟᱢ ᱥᱟᱱᱟᱭᱮᱫᱤᱧ ᱠᱟᱱᱟ᱾ ᱟᱯᱚᱥᱛᱚᱞ ᱯᱚᱞ ᱫᱚ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱛᱟᱦᱮᱸ ᱠᱟᱱ ᱛᱟᱭᱟ᱾ ᱟᱨ ᱚᱱᱟ ᱤᱭᱟᱹᱛᱮ ᱩᱱᱤ ᱫᱚ ᱢᱟᱹᱥᱤ ᱥᱩᱨ ᱨᱮ, ᱢᱟᱹᱥᱤ ᱧᱟᱢ ᱵᱟᱲᱟᱭ ᱨᱮ ᱩᱱᱤ ᱫᱚ ᱵᱟᱹᱲᱛᱤ ᱢᱚᱱᱮ ᱞᱟᱜᱟᱣᱮᱫ ᱠᱟᱱ ᱛᱟᱦᱮᱸᱜᱼᱟ᱾ ᱴᱷᱤᱠ ᱜᱮᱭᱟ, ᱛᱚᱵᱮ ᱱᱤᱛ ᱦᱟᱹᱵᱤᱡ ᱵᱚᱱ ᱧᱮᱞ ᱠᱮᱫᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱨᱮᱭᱟᱜ ᱢᱟᱱᱮ ᱫᱚ ᱪᱮᱫ? ᱟᱫᱚ ᱵᱚᱱ ᱧᱮᱞ ᱠᱮᱫᱟ ᱵᱷᱤᱛᱨᱤ ᱚᱱᱛᱚᱨ ᱠᱷᱚᱱ ᱩᱱᱤ ᱧᱟᱢ ᱵᱟᱲᱟᱭ᱾ ᱫᱚᱥᱟᱨᱟᱜ, ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱨᱮᱭᱟᱜ ᱫᱚ ᱪᱮᱫ ᱠᱟᱱᱟ? ᱚᱱᱟ ᱫᱚ ᱫᱷᱟᱹᱨᱛᱤ ᱨᱮ ᱤᱥᱥᱚᱨᱟᱜ ᱠᱟᱹᱢᱤ ᱧᱮᱧᱮᱞ ᱨᱮᱭᱟᱜ ᱥᱟᱱᱟ᱾ ᱢᱮᱛᱟᱜ ᱢᱮ, ᱡᱩᱫᱤ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱟᱵᱚᱨᱮ ᱢᱮᱱᱟᱜ ᱠᱷᱟᱱ, ᱟᱵᱚ ᱫᱚ ᱫᱷᱟᱹᱨᱛᱤ ᱨᱮ, ᱱᱚᱣᱟ ᱯᱩᱨᱤ ᱨᱮ ᱟᱵᱚ ᱫᱚ ᱤᱥᱥᱚᱨᱟᱜ ᱠᱟᱹᱢᱤ ᱧᱮᱧᱮᱞ ᱥᱟᱱᱟ ᱵᱚᱱᱟ᱾ ᱩᱱᱤ ᱫᱚ ᱚᱱᱟ ᱠᱚ ᱵᱟᱵᱚᱛ ᱜᱮ ᱦᱩᱫᱤᱥ ᱵᱟᱲᱟᱭᱟ ᱟᱨ ᱩᱱᱤ ᱫᱚ ᱚᱱᱟ ᱠᱚᱜᱮ ᱠᱚᱭ ᱦᱚᱸᱭ ᱠᱚᱭᱟ, ᱡᱮᱞᱮᱠᱟ ᱢᱟᱛᱷᱟᱭᱟᱜ ᱵᱷᱟᱜᱮ ᱥᱚᱢᱵᱟᱫ 6 ᱦᱟᱹᱴᱤᱧ ᱟᱨ 10 ᱠᱟᱹᱞᱤ ᱨᱮ ᱚᱞ ᱟᱠᱟᱱᱟ, "ᱟᱢᱟᱜ ᱨᱟᱡᱽ ᱦᱤᱡᱩᱜ ᱢᱟ, ᱟᱢᱟᱜ ᱥᱟᱱᱟ ᱞᱮᱠᱟ ᱦᱩᱭᱩᱜ ᱢᱟ, ᱪᱮᱫ ᱞᱮᱠᱟ ᱥᱮᱨᱢᱟ ᱨᱮ ᱚᱱᱠᱟ ᱜᱮ ᱚᱛ ᱨᱮᱦᱚᱸ᱾" ᱛᱚᱵᱮ ᱢᱤᱫᱴᱮᱱ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱱᱟᱜ ᱛᱟᱵᱚᱱ, ᱥᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱱᱟᱜ ᱠᱷᱟᱱ, ᱚᱱᱟ ᱨᱮᱭᱟᱜ ᱢᱚᱛᱞᱚᱵ ᱟᱵᱚ ᱫᱚ ᱤᱥᱥᱚᱨᱟᱜ ᱠᱟᱹᱢᱤ ᱵᱚᱱ ᱧᱮᱞᱟ᱾ ᱱᱚᱣᱟ ᱫᱷᱟᱹᱨᱛᱤ ᱨᱮ ᱤᱥᱥᱚᱨᱟᱜ ᱠᱟᱹᱢᱤ ᱧᱮᱧᱮᱞ ᱥᱟᱱᱟ ᱵᱚᱱᱟ᱾ ᱟᱵᱚ ᱟᱰᱮ ᱯᱟᱥᱮ ᱨᱮ ᱤᱥᱥᱚᱨᱟᱜ ᱠᱟᱹᱢᱤ ᱧᱮᱧᱮᱞ ᱥᱟᱱᱟ ᱵᱚᱱᱟ᱾ ᱟᱨ ᱡᱮᱞᱮᱠᱟ ᱯᱨᱚᱵᱷᱩ ᱠᱚᱭ ᱡᱚᱝᱮ ᱪᱮᱫ ᱟᱫ ᱠᱚ ᱛᱟᱦᱮᱸ, ᱚᱱᱟᱨᱮ ᱚᱞ ᱟᱠᱟᱱ ᱡᱮ ᱩᱱᱤᱭᱟᱜ ᱨᱟᱡᱽ ᱦᱤᱡᱩᱜ ᱟᱵᱚ ᱫᱚ ᱧᱮᱧᱮᱞ ᱥᱟᱱᱟ ᱵᱚᱱᱟ, ᱤᱥᱥᱚᱨᱟᱜ ᱨᱟᱡᱽ᱾ ᱟᱫᱚ ᱤᱥᱥᱚᱨᱟᱜ ᱨᱟᱡᱽ ᱵᱟᱵᱚᱫ ᱛᱮ ᱛᱤᱨᱮᱵᱚᱱ ᱜᱟᱞᱢᱟᱨᱟᱜ ᱠᱟᱱᱟ, ᱢᱤᱫ ᱞᱮᱠᱟᱛᱮᱵᱚᱱ ᱢᱮᱱ ᱞᱮᱠᱷᱟᱱ, ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱛᱮ ᱦᱮᱡ ᱮᱱᱟ, ᱩᱱ ᱨᱮᱜᱮ ᱤᱥᱥᱚᱨᱟᱜ ᱨᱟᱡᱽ ᱫᱚ ᱦᱮᱡ ᱮᱱᱟ᱾ ᱦᱮᱸ? ᱛᱤᱨᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ, ᱩᱱ ᱨᱮᱜᱮ ᱤᱥᱥᱚᱨᱟᱜ ᱨᱟᱡᱽ ᱫᱚ ᱦᱮᱡ ᱮᱱᱟ᱾ ᱟᱨ ᱢᱤᱢᱤᱫ ᱯᱟᱹᱛᱭᱟᱹᱜ ᱠᱟᱱ ᱠᱚᱨᱮ ᱛᱮᱦᱮᱧ, ᱚᱠᱚᱭ ᱫᱚ ᱩᱱᱤ ᱨᱮᱠᱚ ᱯᱟᱹᱛᱭᱟᱹᱜ ᱠᱟᱱ, ᱩᱱᱠᱩ ᱨᱮ ᱤᱥᱥᱚᱨᱟᱜ ᱨᱟᱡᱽ ᱢᱮᱱᱟᱜᱼᱟ᱾ ᱟᱨ ᱚᱱᱟ ᱛᱮᱜᱮ ᱟᱭᱢᱟ ᱡᱟᱭᱜᱟ ᱨᱮᱫᱚ ᱱᱚᱣᱟ ᱦᱚᱸᱵᱚᱱ ᱯᱟᱲᱦᱟᱣᱮᱫ ᱠᱟᱱᱟ ᱡᱮ ᱡᱤᱥᱩ ᱢᱟᱹᱥᱤ ᱢᱮᱱ ᱠᱮᱫᱟ ᱡᱮ ᱤᱥᱥᱚᱨᱟᱜ ᱨᱟᱡᱽ ᱫᱚ ᱥᱩᱨ ᱠᱟᱱᱟ ᱢᱮᱱᱛᱮ᱾ ᱢᱮᱱᱠᱷᱟᱱ ᱫᱚᱥᱟᱨ ᱞᱮᱠᱟᱛᱮ ᱦᱚᱸᱵᱚᱱ ᱦᱩᱫᱤᱥ ᱞᱮᱠᱷᱟᱱ ᱡᱮ ᱛᱮᱦᱮᱧ ᱦᱚᱸ ᱯᱩᱨᱟᱹᱯᱩᱨᱤ ᱛᱮ ᱤᱥᱥᱚᱨᱟᱜ ᱨᱟᱡᱽ ᱫᱚ ᱵᱟᱝ ᱦᱮᱡ ᱠᱟᱱᱟ᱾ ᱚᱱᱟ ᱦᱚᱸ ᱟᱵᱚ ᱫᱚᱵᱚᱱ ᱧᱮᱞ ᱫᱟᱲᱮᱭᱟᱜᱼᱟ᱾ ᱪᱮᱫᱟᱜ ᱡᱮ ᱱᱚᱣᱟ ᱫᱷᱟᱹᱨᱛᱤ ᱨᱮ ᱛᱮᱦᱮᱧ ᱥᱚᱭᱛᱟᱱᱟᱜ ᱨᱟᱡᱽ ᱢᱮᱱᱟᱜᱼᱟ᱾ ᱟᱫᱚ ᱢᱤᱫ ᱞᱮᱠᱟ ᱛᱮᱫᱚ ᱡᱤᱥᱩ ᱢᱟᱹᱥᱤ ᱦᱮᱡ ᱮᱱᱟ, ᱩᱱ ᱨᱮᱜᱮ ᱦᱮᱡ ᱮᱱᱟ, ᱟᱨ ᱛᱮᱦᱮᱧ ᱚᱱᱟᱨᱮ ᱟᱵᱚᱣᱟᱜ ᱡᱤᱭᱚᱱ ᱨᱮ ᱢᱮᱱᱟᱜᱼᱟ, ᱟᱵᱚ ᱥᱩᱨ ᱨᱮ ᱢᱮᱱᱟᱜᱼᱟ᱾ ᱢᱮᱱᱠᱷᱟᱱ ᱢᱤᱫ ᱞᱮᱠᱟᱛᱮ ᱱᱚᱣᱟ ᱦᱚᱸᱵᱚᱱ ᱢᱮᱱ ᱫᱟᱲᱮᱭᱟᱜᱼᱟ ᱡᱮ ᱛᱮᱦᱮᱧ ᱦᱚᱸ ᱯᱩᱨᱟᱹᱯᱩᱨᱤ ᱛᱮ ᱤᱥᱥᱚᱨᱟᱜ ᱨᱟᱡᱽ ᱫᱚ ᱟᱹᱣᱨᱤ ᱦᱤᱡᱩᱜᱼᱟ᱾ ᱪᱮᱫᱟᱜ ᱡᱮ ᱛᱮᱦᱮᱧ ᱱᱚᱣᱟ ᱫᱷᱟᱹᱨᱛᱤ ᱨᱮ ᱥᱚᱭᱛᱟᱱᱮ ᱨᱟᱡᱚᱜ ᱠᱟᱱᱟ, ᱩᱱᱤᱭᱟᱜ ᱨᱟᱡᱚᱥᱴᱤ ᱢᱮᱱᱟᱜᱼᱟ ᱛᱮᱦᱮᱧ ᱫᱚ᱾ ᱚᱱᱟ ᱛᱮᱜᱮ ᱟᱯᱚᱥᱛᱚᱞ ᱯᱚᱞ ᱫᱚᱭ ᱢᱮᱱᱮᱫ ᱠᱟᱱᱟ, ᱫᱚᱥᱟᱨ ᱠᱚᱨᱤᱱᱛᱷᱤ ᱟᱨ ᱚᱱᱟ ᱨᱮᱭᱟᱜ 4 ᱦᱟᱹᱴᱤᱧ ᱟᱨ 4 ᱠᱟᱹᱞᱤ, ᱥᱮ ᱵᱚᱱ ᱢᱮᱱ ᱠᱮᱭᱟ ᱛᱮᱥᱟᱨ ᱠᱟᱹᱞᱤ ᱟᱨ ᱯᱩᱱᱟᱜ ᱠᱟᱹᱞᱤ ᱨᱮ, ᱚᱸᱰᱮ ᱫᱚ ᱢᱮᱱᱫᱟ, ᱟᱞᱮᱭᱟᱜ ᱵᱷᱟᱹᱜᱤ ᱥᱚᱢᱵᱟᱫ ᱫᱚ ᱫᱟᱱᱟᱝ ᱮᱥᱮᱫ ᱟᱠᱟᱱ ᱠᱷᱟᱱ, ᱮᱸᱰᱮᱠᱷᱟᱱ ᱱᱚᱥᱴᱚᱜ ᱠᱟᱱ ᱠᱚ ᱞᱟᱹᱜᱤᱫ ᱜᱮ ᱫᱟᱱᱟᱝ ᱮᱥᱮᱫ ᱟᱠᱟᱱᱟ᱾ ᱵᱤᱱ ᱯᱟᱹᱛᱭᱟᱹᱣ ᱦᱚᱲ ᱠᱚᱣᱟᱜ ᱢᱚᱱ ᱱᱤᱭᱟᱹ ᱡᱩᱜᱽ ᱨᱮᱱ ᱫᱮᱵ ᱫᱚᱭ ᱠᱟᱬᱟ ᱟᱠᱟᱫ ᱛᱟᱠᱚᱣᱟ, ᱡᱮᱢᱚᱱ ᱩᱱᱠᱩ ᱫᱚ ᱵᱷᱟᱹᱜᱤ ᱥᱚᱢᱵᱟᱫ ᱨᱮᱭᱟᱜ ᱢᱟᱨᱥᱟᱞ ᱟᱞᱚ ᱠᱚ ᱧᱮᱞ ᱧᱟᱢ᱾ ᱱᱚᱣᱟ ᱵᱷᱟᱹᱜᱤ ᱥᱚᱢᱵᱟᱫ ᱨᱮᱫᱚ ᱢᱟᱹᱥᱤᱭᱟᱜ ᱴᱷᱚᱱᱚᱠ ᱵᱟᱢᱵᱮᱨᱚᱜ ᱠᱟᱱᱟ, ᱟᱨ ᱱᱩᱭ ᱢᱟᱹᱥᱤ ᱠᱟᱱ ᱜᱮᱭᱟᱭ ᱤᱥᱚᱨᱟᱜ ᱢᱩᱴᱷᱟᱹᱱ ᱨᱮᱭᱟᱜ ᱥᱚᱫᱚᱨ ᱛᱮᱫ ᱫᱚ᱾ ᱟᱯᱚᱥᱛᱚᱞ ᱯᱚᱞᱮ ᱢᱮᱱᱮᱫ ᱠᱟᱱᱟ, ᱛᱮᱦᱮᱧ ᱟᱭᱢᱟ ᱦᱚᱲ ᱵᱟᱠᱚ ᱯᱟᱹᱛᱭᱟᱹᱜ ᱠᱟᱱᱟ ᱵᱷᱟᱹᱜᱤ ᱥᱚᱢᱵᱟᱫ ᱨᱮ᱾ ᱟᱨ ᱱᱚᱣᱟ ᱫᱚ ᱱᱚᱣᱟ ᱤᱭᱟᱹᱛᱮ, ᱪᱮᱫᱟᱜ ᱡᱮ ᱱᱚᱣᱟ ᱫᱷᱟᱹᱨᱛᱤ ᱨᱮᱱ ᱫᱮᱵ ᱫᱚ, ᱥᱚᱭᱛᱟᱱ ᱫᱚ ᱩᱱᱠᱩᱣᱟᱜ ᱢᱮᱫ ᱮ ᱠᱟᱬᱟ ᱟᱠᱟᱫ ᱛᱟᱠᱚᱣᱟ᱾ ᱟᱨ ᱚᱱᱟ ᱛᱮᱜᱮ ᱩᱱᱠᱩ ᱫᱚ ᱵᱷᱟᱹᱜᱤ ᱥᱚᱢᱵᱟᱫ ᱨᱮ ᱢᱚᱡᱟᱜ ᱫᱚ ᱵᱟᱠᱚ ᱩᱨᱩᱢ ᱫᱟᱲᱮᱭᱟᱜ ᱠᱟᱱᱟ᱾ ᱛᱮᱦᱮᱧ ᱰᱷᱮᱨ ᱦᱚᱲ ᱫᱚ ᱥᱚᱭᱛᱟᱱᱟᱜ ᱨᱟᱡᱽ ᱨᱮ ᱛᱚᱱᱚᱞ ᱢᱮᱱᱟᱜ ᱠᱚᱣᱟ ᱟᱨ ᱩᱱᱠᱩᱣᱟᱜ ᱢᱮᱫ ᱫᱚ ᱠᱟᱬᱟ ᱜᱮᱛᱟ ᱠᱚᱣᱟ᱾ ᱟᱵᱚ ᱚᱠᱚᱭ ᱫᱚ ᱤᱥᱥᱚᱨ ᱵᱚᱱ ᱵᱟᱰᱟᱭ ᱠᱟᱫᱮ, ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱱᱟᱜ ᱛᱟᱵᱚᱱ, ᱟᱵᱚ ᱫᱚ ᱠᱚᱭ ᱡᱚᱝ ᱡᱟᱹᱨᱩᱲ ᱠᱟᱱ ᱛᱟᱵᱚᱱᱟ ᱡᱮ ᱱᱚᱝᱠᱟᱱ ᱦᱚᱲ ᱠᱚᱣᱟᱜ ᱢᱮᱫ ᱠᱚ ᱡᱷᱤᱡᱩᱜ ᱛᱟᱠᱚ ᱟᱨ ᱰᱷᱮᱨ ᱠᱷᱚᱱ ᱰᱷᱮᱨ ᱦᱚᱲ ᱥᱚᱭᱛᱟᱱᱟᱜ ᱛᱚᱱᱚᱞ ᱠᱷᱚᱱ ᱠᱚ ᱪᱷᱟᱰᱟᱣ ᱫᱟᱲᱮᱭᱟᱜ ᱟᱨ ᱤᱥᱥᱚᱨᱟᱜ ᱨᱟᱡᱽ ᱨᱮᱠᱚ ᱦᱮᱡ ᱫᱟᱲᱮᱭᱟᱜ᱾ ᱟᱫᱚ ᱛᱤᱨᱮ ᱟᱵᱚ ᱵᱚᱱ ᱠᱚᱭᱟ, ᱛᱚᱵᱮ ᱦᱚᱲ ᱠᱚᱫᱚ ᱯᱨᱚᱵᱷᱩ ᱡᱤᱥᱩ ᱢᱟᱹᱥᱤ ᱠᱚ ᱵᱟᱰᱟᱭᱮᱭᱟ ᱟᱨ ᱩᱱᱤ ᱠᱚ ᱟᱸᱜᱚᱪᱮᱭᱟ᱾ ᱟᱫᱚ ᱫᱷᱟᱹᱨᱛᱤ ᱨᱮ ᱤᱥᱥᱚᱨᱟᱜ ᱠᱟᱹᱢᱤ ᱫᱚ ᱟᱵᱚ ᱫᱚᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱨᱮᱭᱟᱜ ᱛᱮᱥᱟᱨ ᱢᱟᱱᱮ ᱫᱚ ᱱᱚᱣᱟ ᱦᱚᱸᱵᱚᱱ ᱢᱮᱱ ᱫᱟᱲᱮᱭᱟᱜᱼᱟ ᱡᱮ ᱟᱵᱚ ᱫᱚ ᱪᱮᱫ ᱦᱩᱭᱩᱜ ᱛᱟᱵᱚᱱᱟ? ᱟᱵᱚ ᱫᱚ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱛᱟᱦᱮᱱ ᱛᱟᱵᱚᱱ ᱠᱷᱟᱱ, ᱟᱵᱚ ᱫᱚ ᱢᱟᱹᱥᱤ ᱞᱮᱠᱟ ᱦᱩᱭᱩᱜ ᱵᱚᱱ ᱠᱩᱨᱩᱢᱩᱴᱩᱭᱟ᱾ ᱥᱮᱵᱚᱱ ᱢᱮᱱᱟ, ᱢᱟᱹᱥᱤᱭᱟᱜ ᱪᱚᱨᱤᱛᱨᱚ ᱟᱵᱚᱣᱟᱜ ᱡᱤᱭᱚᱱ ᱨᱮ ᱦᱩᱭᱩᱜᱼᱟ᱾ ᱢᱤᱫᱴᱮᱱ ᱦᱚᱲ ᱡᱟᱦᱟᱸᱭ ᱨᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱢᱮᱱᱟᱜᱼᱟ, ᱩᱱᱤ ᱫᱚ ᱟᱭᱟᱜ ᱪᱚᱨᱤᱛᱨᱚ, ᱟᱭᱟᱜ ᱥᱚᱵᱷᱟᱵ ᱢᱟᱹᱥᱤ ᱞᱮᱠᱟ ᱦᱩᱭ ᱚᱪᱚᱭ ᱨᱮᱭᱟᱜ ᱮ ᱠᱩᱨᱩᱢᱩᱴᱩᱭᱟ᱾ ᱟᱯᱚᱥᱛᱚᱞ ᱯᱚᱞ ᱮ ᱢᱮᱱᱮᱫ ᱠᱟᱱᱟ, ᱯᱷᱤᱞᱤᱯᱤ ᱠᱚᱣᱟᱜ ᱪᱤᱴᱷᱤ ᱫᱚᱥᱟᱨ ᱦᱟᱹᱴᱤᱧ 5ᱭᱟᱜ ᱠᱟᱹᱞᱤ ᱨᱮ ᱢᱮᱱᱫᱟ, "ᱤᱱᱟᱹ ᱢᱚᱱ ᱵᱟᱲᱮ ᱟᱯᱮ ᱨᱮ ᱛᱟᱦᱮᱱ ᱛᱟᱯᱮ ᱢᱟ, ᱚᱠᱟᱴᱟᱜ ᱢᱟᱹᱥᱤ ᱡᱤᱥᱩ ᱨᱮ ᱦᱚᱸ ᱛᱟᱦᱮᱸ ᱠᱟᱱ᱾" ᱫᱟᱭ, ᱚᱱᱟ ᱢᱚᱱ ᱟᱵᱚ ᱨᱮ ᱦᱩᱭᱩᱜ ᱡᱟᱹᱨᱩᱲ ᱠᱟᱱᱟ, ᱚᱠᱟᱴᱟᱜ ᱢᱟᱹᱥᱤ ᱡᱤᱥᱩ ᱨᱮ ᱢᱮᱱᱟᱜᱼᱟ᱾ ᱡᱩᱫᱤ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱟᱵᱚ ᱨᱮ ᱢᱮᱱᱟᱜ ᱠᱷᱟᱱ, ᱟᱵᱚ ᱨᱮ ᱫᱚ ᱢᱟᱹᱥᱤᱭᱟᱜ ᱢᱚᱱ ᱦᱩᱭᱩᱜ ᱡᱟᱹᱨᱩᱲ ᱠᱟᱱᱟ᱾ ᱟᱨ ᱩᱱᱤ ᱞᱮᱠᱟ ᱦᱩᱫᱤᱥ, ᱩᱱᱤ ᱞᱮᱠᱟ ᱠᱟᱹᱢᱤ, ᱚᱱᱠᱟᱱᱟᱜ ᱦᱩᱭᱩᱜ ᱡᱟᱹᱨᱩᱲ ᱜᱮᱭᱟ᱾ ᱞᱟᱦᱟ ᱥᱮᱫ ᱵᱚᱱ ᱯᱟᱲᱦᱟᱣ ᱫᱟᱲᱮᱭᱟᱜᱼᱟ, ᱚᱸᱰᱮ ᱯᱷᱤᱞᱤᱯᱤ ᱠᱚᱣᱟᱜ ᱪᱤᱴᱷᱤ ᱫᱚᱥᱟᱨ ᱦᱟᱹᱴᱤᱧ ᱨᱮᱭᱟᱜ 5ᱭᱟᱜ ᱠᱟᱹᱞᱤ ᱠᱷᱚᱱ ᱞᱟᱦᱟ ᱥᱮᱫ ᱩᱱᱤᱭᱟᱜ ᱢᱚᱱ ᱫᱚ ᱪᱮᱫ ᱞᱮᱠᱟ ᱛᱟᱦᱮᱸ ᱠᱟᱱᱟ, ᱪᱮᱫ ᱮ ᱠᱟᱹᱢᱤ ᱠᱮᱫᱟ ᱢᱮᱱᱛᱮ, ᱟᱨ ᱚᱱᱟ ᱨᱮᱭᱟᱜ ᱢᱩᱪᱟᱹᱫ ᱪᱮᱫ ᱦᱩᱭᱱᱟ ᱢᱮᱱᱛᱮ᱾ ᱛᱚ ᱴᱷᱤᱠ ᱚᱱᱠᱟ ᱜᱮ ᱟᱵᱚ ᱦᱚᱸ ᱡᱩᱫᱤ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱟᱵᱚ ᱨᱮ ᱢᱮᱱᱟᱜᱼᱟ, ᱢᱤᱫᱴᱮᱱ ᱦᱚᱲ ᱨᱮ ᱢᱮᱱᱟᱜᱼᱟ, ᱛᱚᱵᱮ ᱩᱱᱤ ᱫᱚ ᱡᱟᱣᱜᱮ ᱱᱚᱣᱟᱭ ᱠᱩᱨᱩᱢᱩᱴᱩᱭᱟ, ᱢᱟᱹᱥᱤ ᱞᱮᱠᱟ ᱡᱮᱢᱚᱱᱮ ᱦᱩᱭᱩᱜ᱾ ᱤᱥᱥᱚᱨ ᱫᱚ ᱱᱚᱣᱟ ᱜᱮ ᱧᱮᱞ ᱦᱚᱦᱚᱨ ᱠᱟᱱᱟ᱾ ᱟᱵᱚ ᱠᱚᱣᱟᱜ ᱢᱚᱱᱮ ᱠᱷᱚᱱ, ᱟᱵᱚᱣᱟᱜ ᱡᱤᱭᱚᱱ ᱠᱷᱚᱱ ᱱᱚᱣᱟ ᱜᱮ ᱧᱮᱞ ᱥᱟᱱᱟᱭᱮᱫᱮ ᱠᱟᱱᱟ ᱡᱮ ᱟᱵᱚ ᱫᱚ ᱩᱱᱤ ᱨᱮᱱ ᱦᱚᱯᱚᱱ ᱠᱚ ᱞᱮᱠᱟ ᱵᱚᱱ ᱦᱩᱭᱩᱜ᱾ ᱫᱮᱞᱟ ᱮᱸᱰᱮᱠᱷᱟᱱ ᱛᱮᱦᱮᱧ ᱟᱵᱚ ᱫᱚ ᱯᱨᱚᱵᱷᱩᱣᱟᱜ ᱛᱤᱨᱮ ᱟᱵᱚᱣᱟᱜ ᱡᱤᱭᱚᱱ ᱵᱚᱱ ᱡᱤᱢᱟᱹᱭ ᱟᱨ ᱵᱚᱱ ᱠᱚᱭ ᱢᱟ ᱡᱮ ᱟᱵᱚᱨᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱛᱤᱥ ᱜᱮ ᱟᱞᱚ ᱪᱟᱵᱟᱜ ᱢᱟ᱾ ᱟᱨ ᱡᱟᱦᱟᱸᱭ ᱨᱮ ᱵᱟᱹᱱᱩᱜ, ᱩᱱᱠᱩ ᱞᱟᱹᱜᱤᱫ ᱵᱚᱱ ᱠᱚᱭ ᱢᱟ, ᱡᱮᱢᱚᱱ ᱩᱱᱠᱩ ᱫᱚ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱩᱱᱠᱩᱣᱟᱜ ᱡᱤᱭᱚᱱ ᱨᱮ ᱦᱩᱭᱩᱜ ᱢᱟ᱾ ᱟᱵᱚ ᱫᱚ ᱱᱚᱣᱟ ᱯᱮᱭᱟ ᱜᱟᱱ ᱠᱟᱛᱷᱟ ᱵᱚᱱ ᱧᱮᱞ ᱠᱮᱫᱟ ᱡᱮ ᱟᱵᱚ ᱫᱚ ᱛᱮᱦᱮᱧ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱦᱩᱭᱩᱜ ᱡᱟᱹᱨᱩᱲ ᱜᱮᱛᱟᱵᱚᱱᱟ ᱢᱮᱱᱛᱮ, ᱟᱨ ᱚᱱᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱪᱮᱫ ᱮ ᱥᱚᱫᱚᱨᱮᱫ ᱠᱟᱱᱟ ᱢᱮᱱᱛᱮ, ᱚᱱᱟ ᱵᱚᱱ ᱧᱮᱞ ᱠᱮᱫᱟ᱾ ᱟᱨ ᱪᱮᱫ ᱛᱮ ᱟᱵᱚᱣᱟᱜ ᱡᱤᱭᱚᱱ ᱨᱮ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱫᱚ ᱪᱟᱵᱟᱜ ᱠᱟᱱᱟ, ᱱᱚᱥᱴᱚᱜ ᱠᱟᱱᱟ, ᱚᱱᱟ ᱦᱚᱸᱵᱚᱱ ᱧᱮᱞ ᱠᱮᱫᱟ᱾ ᱟᱨ ᱢᱩᱪᱟᱹᱫ ᱨᱮ ᱱᱚᱣᱟ ᱵᱚᱱ ᱧᱮᱞ ᱨᱮᱭᱟᱜ ᱵᱚᱱ ᱠᱩᱨᱩᱢᱩᱴᱩ ᱠᱮᱫᱟ, ᱱᱚᱣᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱨᱮᱭᱟᱜ ᱢᱟᱱᱮ ᱫᱚ ᱪᱮᱫ ᱠᱟᱱᱟ ᱢᱮᱱᱛᱮ᱾ ᱤᱥᱚᱨ ᱵᱟᱵᱟ ᱟᱵᱚ ᱡᱚᱛᱚ ᱠᱚᱭ ᱵᱷᱚᱨ ᱵᱚᱱ ᱢᱟ᱾ ᱟᱨ ᱱᱤᱭᱟᱹ ᱠᱚ ᱫᱤᱱ ᱵᱟᱹᱲᱛᱤ ᱟᱵᱚᱣᱟᱜ ᱡᱤᱭᱚᱱ ᱨᱮ ᱱᱚᱣᱟ ᱨᱮᱸᱜᱮᱡ ᱟᱨ ᱛᱮᱛᱟᱝ ᱦᱩᱭᱩᱜ ᱡᱟᱹᱨᱩᱲ ᱠᱟᱱᱟ᱾ ᱮᱱᱛᱮ ᱯᱨᱚᱵᱷᱩᱣᱟᱜ ᱦᱤᱡᱩᱜ ᱫᱚ ᱟᱹᱰᱤ ᱛᱮ ᱥᱩᱨ ᱜᱮᱛᱟᱭᱟ᱾ ᱟᱨ ᱟᱵᱚᱣᱟᱜ ᱡᱤᱭᱚᱱ ᱨᱮ ᱱᱚᱝᱠᱟᱱᱟᱜ ᱚᱠᱛᱮ ᱟᱞᱚ ᱦᱤᱡᱩᱜ ᱢᱟ ᱡᱮ ᱚᱱᱟ ᱫᱚ ᱪᱟᱵᱟᱜ ᱢᱟ᱾ ᱤᱥᱚᱨ ᱵᱟᱵᱟ ᱡᱚᱛᱚ ᱠᱚ ᱟᱵᱚᱭ ᱵᱷᱚᱨ ᱵᱚᱱ ᱢᱟ, ᱢᱤᱫ ᱛᱮ ᱫᱮᱞᱟ ᱫᱷᱚᱨᱚᱢ ᱨᱮᱜᱮ ᱨᱮᱸᱜᱮᱡ ᱟᱨ ᱛᱮᱛᱟᱝ ᱟᱠᱟᱭ ᱵᱚᱱ ᱛᱟᱦᱮᱱ ᱢᱟ᱾ ᱤᱥᱚᱨ ᱵᱟᱭ ᱵᱷᱚᱨ ᱯᱮ ᱢᱟ᱾ ᱫᱮᱞᱟ ᱵᱚᱱ ᱠᱚᱭᱟ᱾ ᱥᱮᱨᱢᱟ ᱨᱮᱱ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱛᱮᱦᱮᱧᱟᱜ ᱢᱚᱡᱽ ᱚᱠᱛᱚ ᱞᱟᱹᱜᱤᱫ ᱛᱮ᱾ ᱟᱢᱟᱜ ᱠᱟᱛᱷᱟ ᱠᱷᱚᱱ ᱜᱟᱞᱢᱟᱨᱟᱜ ᱨᱮᱢ ᱵᱷᱚᱨᱟᱜ ᱞᱮᱭᱟ᱾ ᱯᱨᱚᱵᱷᱩ, ᱛᱮᱦᱮᱧ ᱫᱚ ᱟᱞᱮ ᱜᱟᱞᱢᱟᱨᱟᱣ ᱮᱱᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱵᱟᱵᱚᱫ ᱛᱮ᱾ ᱠᱚᱭᱮᱜ ᱠᱟᱹᱱᱟᱹᱧ ᱯᱨᱚᱵᱷᱩ, ᱟᱞᱮ ᱡᱚᱛᱚ ᱠᱚᱨᱮ ᱟᱢ ᱞᱟᱹᱜᱤᱫ ᱥᱮ ᱫᱷᱚᱨᱚᱢ ᱞᱟᱹᱜᱤᱫ ᱨᱮᱸᱜᱮᱡ ᱟᱨ ᱛᱮᱛᱟᱝ ᱵᱟᱹᱲᱛᱤ ᱛᱮᱫ ᱥᱟᱞᱜᱟᱣ ᱢᱮ ᱵᱟᱲᱮ, ᱵᱟᱹᱲᱛᱤ ᱦᱩᱭ ᱦᱚᱪᱚᱭ ᱢᱮ ᱯᱨᱚᱵᱷᱩ᱾ ᱡᱮᱢᱚᱱ ᱡᱟᱣᱜᱮ ᱟᱞᱮ ᱫᱚ ᱟᱢ ᱞᱟᱹᱜᱤᱫ ᱞᱮ ᱨᱮᱸᱜᱮᱡᱚᱜ ᱟᱨ ᱞᱮ ᱛᱮᱛᱟᱝᱚᱜ, ᱟᱢ ᱧᱟᱢ ᱵᱟᱲᱟ ᱢᱮ ᱞᱟᱹᱜᱤᱫ ᱟᱞᱮ ᱫᱚᱞᱮ ᱨᱮᱸᱜᱮᱡᱚᱜ ᱟᱨ ᱛᱮᱛᱟᱝᱚᱜ᱾ ᱟᱨ ᱯᱨᱚᱵᱷᱩ, ᱟᱢᱟᱜ ᱠᱟᱹᱢᱤ ᱠᱚ ᱧᱮᱞ ᱞᱟᱹᱜᱤᱫ ᱯᱨᱚᱵᱷᱩ, ᱟᱞᱮ ᱫᱚ ᱱᱚᱣᱟ ᱫᱷᱟᱹᱨᱛᱤ ᱨᱮ ᱡᱟᱣᱜᱮᱞᱮ ᱨᱮᱸᱜᱮᱡᱚᱜ ᱟᱨ ᱞᱮ ᱛᱮᱛᱟᱝᱚᱜ ᱢᱟ᱾ ᱦᱮ ᱵᱟᱵᱟ, ᱚᱱᱠᱟᱱᱟᱜ ᱡᱤᱱᱤᱥ ᱠᱚ ᱚᱱᱮ ᱚᱠᱟᱴᱟᱜ ᱟᱞᱮᱭᱟᱜ ᱨᱮᱸᱜᱮᱡ ᱟᱨ ᱛᱮᱛᱟᱝ ᱮ ᱪᱟᱵᱟ ᱫᱟᱲᱮᱭᱟᱜᱼᱟ, ᱚᱱᱟ ᱠᱚ ᱥᱟᱱᱟᱢ ᱟᱢ ᱫᱚᱢ ᱪᱟᱵᱟᱭᱟ ᱯᱨᱚᱵᱷᱩ, ᱟᱞᱮᱭᱟᱜ ᱡᱤᱭᱚᱱ ᱠᱷᱚᱱᱮᱢ ᱥᱟᱺᱜᱤᱧᱟ ᱯᱨᱚᱵᱷᱩ᱾ ᱮ ᱵᱟᱵᱟ, ᱡᱮᱢᱚᱱ ᱟᱞᱮ ᱫᱚ ᱡᱟᱣᱜᱮ ᱟᱢ ᱥᱩᱨ ᱞᱮ ᱧᱟᱢᱚᱜᱚᱜ ᱟᱨ ᱟᱞᱮᱭᱟᱜ ᱡᱤᱭᱚᱱ ᱠᱷᱚᱱ ᱟᱢᱟᱜ ᱜᱮ ᱢᱚᱦᱤᱢᱟ ᱦᱩᱭᱩᱜ᱾ ᱢᱤᱢᱤᱫ ᱠᱟᱢᱟᱜ ᱟᱢᱟᱜ ᱠᱟᱛᱷᱟ ᱠᱚ ᱟᱸᱡᱚᱢᱮᱫ ᱠᱟᱱ ᱡᱚᱛᱚ ᱠᱚ ᱵᱷᱚᱨ ᱠᱚᱢᱮ᱾ ᱥᱟᱱᱟᱢ ᱠᱚ ᱱᱚᱣᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱨᱮ ᱟᱢ ᱫᱚᱢ ᱫᱚᱦᱚ ᱠᱚᱣᱟ ᱟᱨ ᱵᱟᱹᱲᱛᱤ ᱚᱱᱟ ᱮᱢ ᱛᱤᱨᱯᱤᱛ ᱠᱚᱣᱟ᱾ ᱮᱱᱛᱮ ᱢᱩᱪᱟᱹᱫ ᱨᱮᱫᱚ ᱱᱚᱣᱟ ᱞᱮ ᱯᱟᱲᱦᱟᱣᱮᱫ ᱠᱟᱱᱟ, ᱡᱟᱦᱟᱸᱭ ᱜᱮ ᱱᱚᱣᱟ ᱫᱷᱚᱨᱚᱢ ᱨᱮᱭᱟᱜ ᱨᱮᱸᱜᱮᱡ ᱟᱨ ᱛᱮᱛᱟᱝ ᱛᱟᱦᱮᱱ ᱛᱟᱭᱟ, ᱩᱱᱤ ᱫᱚᱭ ᱛᱤᱨᱯᱤᱛᱚᱜᱼᱟ᱾ ᱮ ᱯᱨᱚᱵᱷᱩ, ᱟᱞᱮ ᱡᱚᱛᱚ ᱠᱚ ᱛᱤᱨᱯᱤᱛ ᱦᱚᱪᱚ ᱞᱮᱢ᱾ ᱡᱚᱛᱚ ᱟᱢᱟᱜ ᱛᱤᱨᱯᱤᱛ ᱡᱚᱢ ᱠᱟᱫᱟ, ᱟᱞᱮᱭᱟᱜ ᱠᱟᱹᱭ ᱠᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱟᱹᱲ ᱠᱚ ᱡᱚᱢ ᱵᱟᱵᱟ ᱪᱮᱫ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱤ ᱥᱤᱥᱤᱨᱡᱟᱹᱣᱤ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾